ᱟᱵᱚᱣᱟᱜ ᱥᱟᱱᱛᱟᱞᱤ ᱴᱨᱮᱰᱤᱥᱚᱱᱟᱞ ᱥᱮᱨᱮᱧ ᱠᱚᱨᱮ ᱵᱚᱞᱮ ᱛᱤᱱᱟᱹᱜ ᱯᱨᱟᱠᱟᱨᱟ? ᱡᱮᱭᱥᱮ ᱠᱤ ᱡᱟᱹᱥᱛᱤ ᱦᱚᱲ ᱜᱮᱠᱚ ᱵᱟᱰᱟᱭᱟ ᱫᱚᱝ, ᱥᱚᱨᱦᱟᱭ᱾ ᱞᱟᱜᱽᱲᱮ ᱢᱮᱱᱟᱜ ᱛᱟᱵᱚᱱᱟ, ᱞᱟᱜᱽᱲᱮ ᱨᱮᱦᱚᱸ ᱵᱟᱨᱭᱟ ᱞᱮᱠᱟ ᱢᱮᱱᱟᱜᱼᱟ᱾ ᱦᱮᱸ, ᱦᱮᱸ᱾ ᱢᱤᱫᱴᱮᱡ ᱥᱚᱨᱦᱟᱭ ᱞᱟᱜᱽᱲᱮ, ᱢᱤᱫᱴᱮᱡ ᱯᱟᱛᱟ ᱞᱟᱜᱽᱲᱮ᱾ ᱵᱚᱞᱮ ᱫᱚᱝ ᱥᱮᱨᱮᱧ ᱠᱚ ᱟᱸᱡᱚᱢᱚᱜ ᱠᱟᱱᱟ ᱡᱷᱟᱲᱠᱷᱚᱸᱰ ᱨᱮᱭᱟᱜ ᱟᱨ ᱩᱲᱤᱥᱥᱟ ᱨᱮᱭᱟᱜ ᱱᱟᱥᱮᱭᱟᱜ ᱟᱞᱟᱜᱽ ᱧᱚᱜ ᱜᱮᱭᱟ᱾ ᱟᱫᱚ ᱚᱱᱟ ᱨᱮᱫᱚ ᱪᱮᱫ ᱚᱱᱠᱟᱱᱟᱜ ᱢᱮᱱᱟᱜᱼᱟ ᱡᱮ ᱱᱟᱥᱮᱭᱟᱜ ᱟᱞᱟᱜᱚᱜ ᱠᱟᱱᱟ? ᱢᱟᱥᱚᱭ ᱞᱟᱹᱭ ᱵᱚᱱ ᱢᱮ ᱡᱮ ᱛᱟᱦᱟᱸ ᱨᱮᱛᱟ ᱱᱟᱱᱟ ᱛᱟᱨᱱᱟ ᱫᱚ ᱟᱵᱚᱣᱟᱜ ᱥᱟᱱᱛᱟᱞᱤ ᱥᱮᱨᱮᱧ ᱨᱮᱭᱟᱜ ᱢᱟᱱᱮ ᱪᱮᱫ ᱠᱟᱱᱟ? ᱡᱚᱦᱟᱨ ᱜᱮ ᱥᱟᱱᱟᱢ ᱠᱚ᱾ ᱟᱵᱚᱣᱟᱜ ᱥᱟᱱᱛᱟᱞᱤ ᱤᱱᱰᱟᱥᱴᱨᱤ ᱨᱮ ᱛᱤᱱᱟᱹᱜ ᱜᱟᱱ ᱥᱮᱨᱮᱧ ᱣᱟᱞᱟ ᱢᱮᱱᱟᱜ ᱠᱚ ᱥᱮ ᱥᱮᱨᱮᱧ ᱚᱞ ᱠᱚ, ᱚᱠᱚᱭ ᱫᱚᱵᱚᱱ ᱢᱮᱛᱟ ᱠᱚ ᱞᱤᱨᱤᱥᱤᱥᱴ ᱥᱮ ᱞᱤᱨᱤᱠᱥ ᱨᱟᱭᱴᱟᱨ᱾ ᱟᱫᱚ ᱩᱱᱠᱩ ᱠᱚ ᱢᱩᱫᱽ ᱨᱮ ᱟᱹᱰᱤ ᱰᱷᱮᱨ ᱦᱚᱲ ᱜᱮ ᱟᱹᱰᱤ ᱢᱚᱡᱽ ᱢᱚᱡᱽ ᱥᱮᱨᱮᱧ ᱠᱚ ᱚᱞᱟ᱾ ᱟᱨ ᱚᱱᱟ ᱞᱮᱠᱟᱛᱮ ᱚᱠᱚᱭ ᱫᱚ ᱟᱹᱰᱤ ᱠᱚᱢ ᱦᱚᱲ ᱜᱮ ᱢᱮᱱᱟᱜ ᱠᱚᱣᱟ ᱚᱠᱚᱭ ᱫᱚ ᱟᱹᱰᱤ ᱢᱤᱱᱤᱝᱯᱷᱩᱞ ᱥᱮᱨᱮᱧ ᱠᱚ ᱚᱞᱟ᱾ ᱩᱱᱠᱩ ᱠᱚ ᱢᱩᱫᱽ ᱨᱮ ᱤᱧ ᱢᱤᱫ ᱦᱚᱲ ᱟᱹᱰᱤ, ᱩᱱᱤᱭᱟᱜ ᱥᱮᱨᱮᱧ ᱟᱹᱰᱤ ᱢᱚᱡᱽ ᱤᱧ ᱟᱸᱡᱚᱢ ᱠᱟᱜᱼᱟ ᱟᱨ ᱩᱱᱤ ᱚᱞᱟᱜ ᱥᱮᱨᱮᱧ ᱟᱹᱰᱤ ᱢᱚᱡᱽ ᱤᱧ ᱢᱮᱱ ᱠᱟᱣᱫᱟ, ᱟᱹᱰᱤ ᱢᱤᱱᱤᱝᱯᱷᱩᱞ ᱥᱮᱨᱮᱧ ᱮ ᱚᱞᱟ᱾ ᱟᱨ ᱩᱱᱤ ᱴᱷᱮᱡ ᱛᱮᱦᱮᱧ ᱦᱮᱡ ᱠᱟᱱᱟ ᱟᱨ ᱩᱱᱤ ᱫᱚ ᱦᱩᱭᱩᱜ ᱠᱟᱱᱟ ᱟᱵᱚᱨᱮᱱ ᱢᱟᱥᱚᱭ ᱞᱟᱣᱩᱥ ᱦᱟᱸᱥᱫᱟ᱾ ᱢᱟᱥᱚᱭ, ᱱᱚᱣᱟ ᱤᱧᱟᱹᱜ ᱪᱮᱱᱮᱞ ᱨᱮᱧ ᱟᱛᱟᱝ ᱫᱟᱨᱟᱢᱮᱫ ᱢᱮᱭᱟ᱾ ᱡᱚᱦᱟᱨ ᱡᱚᱛᱚ ᱠᱚ᱾ ᱛᱚᱵᱮ ᱛᱤᱦᱤᱧ ᱱᱩᱭ ᱢᱟᱥᱚᱭ ᱴᱷᱮᱡ ᱠᱷᱚᱡ ᱟᱹᱰᱤ ᱟᱭᱢᱟ ᱟᱵᱚᱣᱟᱜ ᱴᱨᱮᱰᱤᱥᱚᱱ ᱨᱮᱭᱟᱜ ᱵᱟᱝ ᱵᱟᱰᱟᱭᱟᱜ ᱠᱟᱛᱷᱟ ᱵᱚᱱ ᱵᱟᱰᱟᱭ ᱧᱟᱢᱟ᱾ ᱟᱨ ᱱᱚᱣᱟ ᱵᱷᱤᱰᱤᱭᱳ ᱨᱮ ᱡᱚᱲᱟᱣ ᱜᱮ ᱛᱟᱦᱮᱱ ᱛᱟᱵᱚᱱ ᱯᱮ᱾ ᱛᱚᱵᱮ ᱫᱮᱞᱟ ᱱᱤᱛᱚᱜ ᱫᱚ ᱟᱵᱚᱨᱮᱱ ᱢᱟᱥᱚᱭ ᱴᱷᱮᱡ ᱠᱤᱪᱷᱩ ᱜᱟᱱ ᱠᱩᱠᱞᱤ ᱵᱚᱱ ᱫᱚᱦᱚᱭᱟ᱾ ᱛᱚᱵᱮ ᱢᱟᱥᱚᱭ, ᱟᱢ ᱫᱚ ᱡᱟᱱᱟᱢ ᱞᱮᱱᱟᱢ ᱚᱠᱟᱨᱮ ᱟᱨ ᱛᱤᱥᱮᱢ ᱡᱟᱱᱟᱢ ᱞᱮᱱᱟ? ᱤᱧᱟᱹᱜ ᱡᱟᱱᱟᱢ ᱫᱚ ᱱᱤᱭᱟᱹ ᱥᱟᱦᱮᱵᱽᱜᱚᱸᱡᱽ ᱡᱮᱞᱟ ᱨᱮᱭᱟᱜ ᱜᱮ᱾ ᱟᱪᱪᱷᱟ᱾ ᱞᱚᱠᱠᱷᱤᱯᱩᱨ ᱟᱹᱛᱩ ᱢᱮᱱᱟᱜᱼᱟ, ᱯᱟᱛᱱᱟ ᱯᱨᱚᱠᱷᱚᱸᱰ ᱨᱮ᱾ ᱯᱟᱛᱱᱟ ᱯᱨᱚᱠᱷᱚᱸᱰ᱾ ᱚᱸᱰᱮ ᱜᱮ ᱤᱧᱟᱹᱜ ᱡᱟᱱᱟᱢ ᱫᱚ᱾ ᱟᱪᱪᱷᱟ, ᱛᱤᱥ ᱵᱟᱝ ᱛᱟᱦᱮᱸ ᱠᱟᱱᱟ? 25 ᱯᱷᱮᱵᱽᱨᱩᱣᱟᱨᱤ 1977᱾ ᱟᱪᱪᱷᱟ, 25 ᱯᱷᱮᱵᱽᱨᱩᱣᱟᱨᱤ 1977 ᱨᱮᱧ ᱡᱟᱱᱟᱢ ᱞᱮᱱᱟ᱾ ᱟᱪᱪᱷᱟ, ᱟᱢᱟᱜ ᱥᱠᱩᱞ ᱞᱟᱭᱤᱯᱷ ᱟᱨ ᱠᱚᱞᱮᱡᱽ ᱞᱟᱭᱤᱯᱷ ᱫᱚ ᱚᱠᱟ ᱠᱚᱨᱮ ᱵᱤᱛᱟᱹᱣ ᱦᱩᱭ ᱞᱮᱱᱟ? ᱤᱧ ᱫᱚ ᱢᱟᱱᱮ ᱠᱞᱟᱥ 1 ᱫᱚ ᱟᱛᱳ ᱥᱠᱩᱞ ᱨᱤᱧ ᱮᱦᱚᱵ ᱞᱮᱫᱟ᱾ ᱟᱪᱪᱷᱟ᱾ ᱟᱨ ᱤᱱᱟᱹ ᱛᱟᱭᱚᱢ ᱫᱚ ᱯᱷᱤᱨ ᱠᱞᱟᱥ 1 ᱜᱮᱠᱚ ᱵᱷᱚᱨᱛᱤ ᱠᱤᱫᱤᱧᱟ, ᱛᱷᱚᱲᱟ ᱢᱟᱨᱤᱭᱟᱢ ᱯᱟᱦᱟᱲ ᱥᱮ ᱥᱤᱛᱟᱹ ᱯᱟᱦᱟᱲ ᱥᱠᱩᱞ ᱠᱚ ᱢᱮᱛᱟᱜ ᱠᱟᱱᱟ᱾ ᱟᱪᱪᱷᱟ, ᱟᱪᱪᱷᱟ, ᱴᱷᱤᱠ᱾ ᱟᱨ ᱚᱱᱟ ᱯᱷᱟᱫᱟᱨ ᱠᱚᱣᱟᱜ ᱥᱠᱩᱞ ᱠᱟᱱᱟ᱾ ᱚᱸᱰᱮ ᱠᱷᱚᱡ ᱠᱞᱟᱥ 6 ᱦᱟᱹᱵᱤᱡ ᱚᱸᱰᱮᱧ ᱯᱟᱲᱦᱟᱣᱱᱟ᱾ ᱤᱱᱟᱹ ᱛᱟᱭᱚᱢ ᱛᱮ ᱥᱟᱦᱮᱵᱽᱜᱚᱸᱡᱽ ᱡᱮᱞᱟ ᱨᱮᱜᱮ ᱢᱩᱱᱰᱞᱤ ᱢᱤᱥᱚᱱ ᱢᱮᱱᱟᱜᱼᱟ᱾ ᱢᱩᱱᱰᱞᱤ ᱢᱤᱥᱚᱱ᱾ ᱚᱸᱰᱮ ᱠᱷᱚᱡ 7 ᱠᱷᱚᱡ 10 ᱦᱟᱹᱵᱤᱡ ᱚᱸᱰᱮᱧ ᱯᱟᱲᱦᱟᱣᱱᱟ᱾ ᱟᱨ ᱤᱱᱟᱹ ᱛᱟᱭᱚᱢ ᱤᱧ ᱪᱟᱞᱟᱣ ᱞᱮᱱᱟ ᱢᱚᱫᱽᱫᱷᱚ ᱯᱨᱚᱫᱮᱥ ᱡᱚᱵᱚᱞᱯᱩᱨ᱾ ᱚᱸᱰᱮ ᱜᱮ ᱥᱮᱱᱴ ᱡᱳᱥᱮᱯᱷᱥ ᱤᱱᱴᱟᱨ ᱠᱚᱞᱮᱡᱽ ᱢᱮᱱᱟᱜᱼᱟ᱾ ᱛᱚᱵᱮ ᱚᱸᱰᱮ ᱠᱷᱚᱡ ᱤᱱᱴᱟᱨ᱾ ᱛᱟᱭᱚᱢ ᱛᱮ ᱟᱨᱦᱚᱸᱧ ᱨᱩᱣᱟᱹᱲ ᱮᱱᱟ 1996 ᱨᱮ᱾ ᱟᱨ 1996 ᱠᱷᱚᱡ 98 ᱜᱨᱮᱡᱩᱭᱮᱥᱚᱱ ᱤᱧ ᱛᱟᱦᱮᱸ ᱠᱟᱱᱟ᱾ ᱟᱪᱪᱷᱟ᱾ ᱥᱟᱦᱮᱵᱽᱜᱚᱸᱡᱽ ᱠᱚᱞᱮᱡᱽ ᱨᱮ᱾ ᱟᱨ 98 ᱨᱮ ᱜᱨᱮᱡᱩᱭᱮᱥᱚᱱ ᱠᱟᱛᱮ ᱟᱫᱚ ᱛᱟᱭᱚᱢ ᱛᱮᱫᱚ ᱢᱟᱱᱮ ᱚᱲᱟᱜ ᱨᱮᱭᱟᱜ ᱦᱟᱞᱚᱛ ᱚᱱᱠᱟ ᱵᱟᱝ ᱛᱟᱦᱮᱸ ᱠᱟᱱᱟ᱾ ᱟᱪᱪᱷᱟ, ᱴᱷᱤᱠ᱾ ᱡᱮ ᱞᱟᱦᱟ ᱥᱮᱫ ᱤᱧ ᱯᱟᱲᱦᱟᱣ ᱠᱚᱜᱼᱟ᱾ ᱪᱮᱫᱟᱜ ᱡᱮ ᱤᱧ ᱫᱚ ᱤᱧ ᱛᱮᱜᱮ ᱠᱟᱢᱟᱣ ᱦᱩᱭᱩᱜ ᱠᱟᱱ ᱛᱤᱧ ᱛᱟᱦᱮᱸᱜᱼᱟ᱾ ᱚ, ᱟᱪᱪᱷᱟ, ᱚᱱᱠᱟᱱ ᱠᱟᱛᱷᱟ, ᱦᱮᱸ᱾ ᱦᱮᱸ, ᱢᱟᱱᱮ ᱟᱢᱜᱮ ᱠᱟᱢᱟᱣ ᱢᱮ, ᱟᱢᱜᱮ ᱯᱟᱲᱦᱟᱜ ᱢᱮ᱾ ᱟᱫᱚ ᱚᱲᱟᱜ ᱨᱮᱭᱟᱜ ᱦᱟᱞᱚᱛ ᱵᱟᱝ ᱛᱟᱦᱮᱸ ᱠᱟᱱᱛᱮ ᱞᱟᱦᱟ ᱥᱮᱫ ᱰᱷᱮᱨ ᱵᱟᱹᱧ ᱯᱟᱲᱦᱟᱣ ᱫᱟᱲᱮᱭᱟᱫᱟ᱾ ᱛᱚᱵᱮ ᱢᱟᱦᱟᱥᱚᱭ, ᱱᱤᱛᱚᱜ ᱞᱟᱹᱭ ᱛᱟᱵᱚᱱ ᱢᱮ, ᱟᱢᱟᱜ ᱥᱮᱨᱮᱧ ᱫᱚ ᱚᱞᱟᱜ ᱡᱟᱹᱥᱛᱤ ᱢᱮᱱᱟᱜᱼᱟ ᱥᱮ ᱟᱢᱟᱜ ᱟᱲᱟᱝᱟᱜ ᱡᱟᱹᱥᱛᱤ ᱢᱮᱱᱟᱜᱼᱟ? ᱵᱚᱞᱮ ᱟᱢ ᱫᱚ ᱡᱟᱹᱥᱛᱤᱢ ᱥᱮᱨᱮᱧ ᱠᱟᱜᱼᱟ ᱥᱮ ᱚᱞᱟᱜ ᱢᱮᱱᱟᱜ ᱛᱟᱢᱟ ᱡᱟᱹᱥᱛᱤ? ᱤᱧᱟᱹᱜ ᱥᱮᱨᱮᱧ ᱫᱚ ᱚᱞᱟᱜ ᱡᱟᱹᱥᱛᱤ ᱢᱮᱱᱟᱜᱼᱟ᱾ ᱚᱞᱟᱜ ᱡᱟᱹᱥᱛᱤ ᱢᱮᱱᱟᱜᱼᱟ, ᱦᱮᱸ᱾ ᱦᱮᱸ, ᱤᱧᱟᱹᱜ ᱥᱮᱨᱮᱧ ᱫᱚ ᱚᱞᱟᱜ ᱡᱟᱹᱥᱛᱤ ᱢᱮᱱᱟᱜᱼᱟ᱾ ᱟᱨ ᱡᱮᱭᱥᱮ ᱢᱟᱹᱱᱤᱥ ᱴᱩᱰᱩᱭ ᱥᱮᱨᱮᱧ ᱫᱟ, ᱛᱤᱱᱟᱹᱜ ᱢᱟᱹᱱᱤᱥ ᱴᱩᱰᱩᱭ ᱥᱮᱨᱮᱧ ᱫᱟ, ᱢᱟᱱᱮ ᱡᱚᱛᱚ ᱞᱮᱠᱟ ᱥᱮᱨᱮᱧ ᱤᱧ ᱜᱤᱧ ᱚᱞ ᱠᱟᱣᱫᱮᱭᱟ᱾ ᱚ, ᱟᱪᱪᱷᱟ, ᱴᱷᱤᱠ ᱜᱮᱭᱟ᱾ ᱟᱨ ᱵᱤᱢᱚᱞ ᱠᱩᱢᱟᱨ ᱥᱟᱦᱟ ᱢᱤᱫᱴᱮᱡ ᱢᱮᱱᱟᱭᱟ, ᱩᱱᱤ ᱦᱚᱸ ᱛᱤᱱᱟᱹᱜ ᱥᱮᱨᱮᱧ ᱫᱟ, ᱩᱱᱤ ᱦᱚᱸ ᱢᱮᱠᱥᱤᱢᱟᱢ ᱥᱮᱨᱮᱧ ᱤᱧ ᱜᱤᱧ ᱚᱞ ᱠᱟᱣᱫᱮᱭᱟ᱾ ᱚ, ᱟᱪᱪᱷᱟ᱾ ᱟᱨ ᱤᱧᱟᱹᱜ ᱨᱟᱹᱲᱟᱜ ᱫᱚ ᱟᱫᱚᱢ ᱜᱮ ᱢᱤᱫ ᱵᱟᱨ ᱜᱤᱧ ᱥᱮᱨᱮᱧᱟ᱾ ᱚᱱᱟ ᱛᱟᱞᱟᱨᱮ ᱠᱟᱨᱴᱩᱱ ᱞᱮᱠᱟ᱾ ᱦᱮᱸ᱾ ᱯᱟᱹᱦᱤᱞ ᱥᱮᱨᱮᱧ ᱡᱮ ᱚᱠᱟᱴᱟᱜ ᱮᱢ ᱚᱞ ᱞᱮ, ᱚᱱᱟ ᱫᱚ ᱚᱠᱟᱴᱟᱜ ᱛᱟᱦᱮᱸ ᱠᱟᱱᱟ? ᱟᱨ ᱯᱟᱹᱦᱤᱞ ᱥᱮᱨᱮᱧ ᱤᱧ ᱚᱞ ᱞᱮᱫᱟ, ᱚᱱᱟ ᱨᱮᱠᱚᱨᱰᱤᱝ ᱠᱟᱛᱮ ᱥᱩᱴᱤᱝ ᱵᱟᱝ ᱦᱩᱭ ᱫᱟᱲᱮᱭᱟᱫᱟ᱾ ᱦᱮᱸ, ᱦᱮᱸ, ᱟᱪᱪᱷᱟ᱾ ᱟᱨ ᱟᱫ ᱦᱚᱸ ᱟᱫ ᱮᱱᱟ, ᱢᱮᱱᱠᱷᱟᱱ ᱚᱱᱟ ᱯᱟᱹᱦᱤᱞ ᱩᱛᱟᱹᱨ ᱥᱮᱨᱮᱧ ᱛᱟᱦᱮᱸ ᱠᱟᱱᱟ ᱤᱧᱟᱹᱜ ᱫᱚ᱾ ᱦᱮᱸ, ᱦᱮᱸ᱾ ᱚᱠᱟ ᱴᱷᱟᱹᱭ ᱨᱮ ᱠᱟᱹᱧᱪᱤᱢ ᱵᱟᱹᱜᱤᱭᱟᱫᱤᱧ ᱛᱟᱦᱮᱸᱫ᱾ ᱛᱚᱵᱮ ᱚᱠᱟ ᱴᱷᱟᱹᱭ ᱨᱮ ᱠᱟᱹᱧᱪᱤᱢ ᱵᱟᱹᱜᱤᱭᱟᱫᱤᱧ ᱛᱟᱦᱮᱸᱫ, ᱚᱸᱰᱮ ᱱᱤᱛ ᱦᱚᱸ ᱢᱤᱱᱟᱹᱧ ᱛᱤᱸᱜᱩ ᱦᱟᱯᱮ᱾ ᱟᱪᱪᱷᱟ, ᱴᱷᱤᱠ ᱜᱮᱭᱟ᱾ ᱟᱢ ᱠᱚᱭᱚᱜ ᱦᱚᱨ ᱨᱮᱧ ᱟᱸᱜᱟ ᱟᱹᱭᱩᱵᱟ᱾ ᱚᱱᱟ ᱥᱮᱨᱮᱧ ᱤᱧ ᱚᱞ ᱞᱮᱫᱟ ᱯᱟᱹᱦᱤᱞ ᱩᱛᱟᱹᱨ ᱫᱚ᱾ ᱵᱚᱞᱮ ᱵᱟᱰᱟᱭᱚᱜ ᱠᱟᱱᱟ, ᱯᱨᱚᱰᱭᱩᱥᱟᱨ ᱠᱚᱫᱚ ᱢᱟᱦᱟᱥᱚᱭ ᱴᱷᱮᱡ ᱢᱟᱱᱮ ᱠᱚ ᱦᱤᱡᱩᱜᱼᱟ ᱟᱨ ᱠᱚ ᱢᱮᱛᱟᱭᱟ ᱡᱮ ᱟᱢ ᱥᱮᱨᱮᱧ ᱚᱞ ᱛᱟᱵᱚᱱ ᱢᱮ, ᱥᱮ ᱡᱟᱦᱟᱱ ᱯᱨᱳᱜᱨᱟᱢ ᱨᱮᱱ ᱚᱨᱜᱟᱱᱟᱭᱡᱟᱨ ᱠᱚᱦᱚᱸ ᱚᱱᱟ ᱥᱴᱮᱡ ᱨᱮ ᱵᱷᱟᱥᱚᱱ ᱞᱟᱹᱜᱤᱫ ᱵᱚᱞᱮ ᱢᱟᱦᱟᱥᱚᱭ ᱴᱷᱮᱱ ᱚᱱᱠᱟᱱ ᱯᱨᱚᱯᱳᱡᱟᱞ ᱦᱤᱡᱩᱜᱼᱟ᱾ ᱟᱫᱚ ᱪᱮᱫ ᱱᱚᱣᱟ ᱫᱚ ᱥᱟᱹᱨᱤ ᱠᱟᱛᱷᱟ ᱠᱟᱱᱟ? ᱥᱟᱹᱨᱤ ᱠᱟᱛᱷᱟ ᱠᱟᱱ ᱜᱮᱭᱟ᱾ ᱟᱭᱢᱟ ᱯᱨᱚᱰᱭᱩᱥᱟᱨ ᱠᱚ ᱢᱮᱱᱟᱜ ᱠᱚᱣᱟ, ᱫᱩᱢᱠᱟᱹ ᱨᱮ ᱢᱮᱱᱟᱜ ᱠᱚᱣᱟ᱾ ᱟᱫᱚ ᱩᱱᱠᱩ ᱦᱚᱸ ᱥᱮᱨᱮᱧ ᱤᱧ ᱚᱞ ᱠᱟᱜ ᱠᱚᱣᱟ᱾ ᱟᱨ ᱟᱭᱢᱟ ᱦᱚᱲ ᱵᱷᱟᱥᱚᱱ ᱞᱟᱹᱜᱤᱫ ᱚᱱᱟ ᱚᱞ ᱦᱚᱪᱚᱧᱟ ᱠᱚ᱾ ᱟᱪᱪᱷᱟ, ᱴᱷᱤᱠ ᱜᱮᱭᱟ᱾ ᱪᱟᱦᱮ ᱫᱚ ᱦᱤᱱᱫᱤ ᱛᱮᱭᱟᱜ, ᱪᱟᱦᱮ ᱫᱚ ᱥᱟᱱᱛᱟᱞᱤ ᱛᱮᱭᱟᱜ᱾ ᱦᱮᱸ᱾ ᱚᱠᱮᱡᱚᱱ ᱚᱠᱮᱡᱚᱱ ᱨᱮ, ᱡᱮᱭᱥᱮ ᱢᱚᱦᱤᱞᱟ ᱫᱤᱵᱚᱥ ᱨᱮᱭᱟᱜ ᱤᱢᱯᱚᱨᱴᱮᱱᱥ ᱪᱮᱫ ᱠᱟᱱᱟ, ᱥᱮ ᱜᱚᱜᱚ ᱠᱚᱣᱟᱜ ᱤᱢᱯᱚᱨᱴᱮᱱᱥ ᱪᱮᱫ ᱠᱟᱱᱟ, ᱥᱮ ᱥᱚᱛᱚᱱᱛᱨᱚ ᱫᱤᱵᱚᱥ ᱨᱮᱭᱟᱜ, ᱥᱮ ᱥᱟᱱᱛᱟᱞ ᱦᱩᱞ ᱨᱮᱭᱟᱜ, ᱥᱮ ᱮᱢᱟᱱ ᱞᱮᱠᱟᱱᱟᱜ ᱟᱠᱚ ᱟᱠᱚᱣᱟᱜ ᱚᱠᱟ ᱠᱚ ᱧᱟᱢ ᱞᱮᱠᱷᱟᱱ ᱟᱨ ᱵᱟᱠᱚ ᱵᱩᱡᱷᱟᱹᱣ ᱠᱷᱟᱡ ᱰᱷᱮᱨ, ᱛᱚᱵᱮ ᱟᱫᱚ ᱤᱧ ᱴᱷᱮᱡ ᱠᱚ ᱦᱤᱡᱩᱜᱼᱟ᱾ ᱤᱵᱷᱮᱱ ᱤᱧ ᱦᱚᱧ ᱟᱸᱡᱚᱢ ᱠᱟᱫᱟ ᱥᱮ ᱤᱧ ᱦᱚᱧ ᱧᱮᱞ ᱠᱟᱫᱮᱭᱟ ᱢᱟᱦᱟᱥᱚᱭᱟᱜ ᱵᱷᱟᱥᱚᱱ ᱫᱚ, ᱚᱠᱟ ᱥᱴᱮᱡᱽ ᱨᱮ ᱵᱷᱟᱥᱚᱱ, ᱚᱱᱟ ᱫᱚ ᱟᱹᱰᱤ ᱮᱱᱟᱨᱡᱮᱴᱤᱠ, ᱮᱴᱨᱮᱠᱴᱤᱵᱷ ᱟᱨ ᱟᱹᱰᱤ ᱢᱤᱱᱤᱝᱯᱷᱩᱞ ᱜᱮ ᱛᱟᱦᱮᱸᱭᱟ᱾ ᱛᱚᱵᱮ ᱢᱟᱦᱟᱥᱚᱭ, ᱱᱤᱛᱚᱜ ᱫᱚ ᱞᱟᱹᱭ ᱢᱮ ᱡᱮ ᱟᱢ ᱚᱞᱟᱜ ᱥᱮᱨᱮᱧ ᱛᱤᱱᱟᱹᱜ ᱜᱟᱱᱮᱢ ᱚᱞ ᱡᱟᱣᱨᱟ ᱠᱮᱫᱟ ᱟᱨ ᱟᱢ ᱥᱮᱨᱮᱧᱟᱜ ᱥᱮᱨᱮᱧ ᱛᱤᱱᱟᱹᱜ ᱜᱟᱱ ᱢᱮᱱᱟᱜᱼᱟ? ᱚᱞ ᱫᱚ ᱟᱹᱰᱤ ᱰᱷᱮᱨ ᱜᱤᱧ ᱚᱞ ᱠᱟᱫᱟ᱾ ᱥᱮᱨᱮᱧ ᱫᱚ 50ᱴᱤ ᱠᱷᱚᱱ ᱪᱮᱛᱟᱱᱤᱧ ᱚᱞ ᱠᱟᱫᱟ᱾ ᱟᱪᱪᱷᱟ᱾ ᱟᱨ ᱪᱮᱫᱟᱜ ᱡᱮ ᱟᱭᱢᱟ ᱦᱚᱲ ᱞᱟᱹᱜᱤᱫ ᱤᱧ ᱚᱞ ᱠᱟᱫᱟ, ᱤᱧ ᱦᱚᱸ ᱵᱟᱹᱧ ᱫᱤᱥᱟᱹᱭᱟ ᱮᱠᱡᱮᱠᱴᱞᱤ ᱫᱚ, ᱦᱮᱸ᱾ ᱵᱚᱞᱮ ᱚᱱᱩᱢᱟᱱ ᱛᱮ ᱢᱤᱫᱴᱮᱱ ᱨᱚᱲ ᱞᱮᱠᱷᱟᱱ᱾ ᱚᱱᱩᱢᱟᱱ ᱛᱮᱫᱚ 50 ᱠᱷᱚᱱ ᱪᱮᱛᱟᱱᱤᱧ ᱚᱞ ᱠᱟᱫᱟ᱾ 50ᱴᱤ᱾ ᱟᱨ ᱪᱮᱫᱟᱜ ᱡᱮ ᱤᱧ ᱫᱚ ᱚᱱᱟ ᱞᱟᱦᱟ ᱞᱟᱦᱟ ᱫᱚ ᱨᱮᱠᱚᱨᱰ ᱜᱮ ᱵᱟᱹᱧ ᱫᱚᱦᱚᱭᱮᱫ ᱛᱟᱦᱮᱸᱜᱼᱟ᱾ ᱦᱮᱸ, ᱦᱮᱸ᱾ ᱟᱢ ᱡᱟᱹᱨᱩᱲ ᱢᱮᱭᱟᱢ ᱦᱮᱡ ᱮᱱᱟ, ᱟᱫᱚ ᱤᱧ ᱫᱚ ᱡᱟᱹᱥᱛᱤ ᱥᱚᱢᱚᱭ ᱵᱟᱝ ᱞᱟᱜᱟᱣ ᱤᱧᱟᱹ ᱚᱞ ᱞᱟᱹᱜᱤᱫ᱾ ᱠᱟᱜᱚᱡᱽ ᱤᱧ ᱱᱚᱛᱮᱭᱟ, ᱚᱞ, ᱚᱞ, ᱢᱟᱱᱮ ᱩᱱᱟᱹᱜ ᱜᱮ 15 ᱥᱮ 20 ᱢᱤᱱᱤᱴ ᱨᱮ ᱥᱮᱨᱮᱧ ᱠᱚᱢᱯᱞᱤᱴ ᱠᱟᱛᱮ᱾ ᱢᱟᱱᱮ ᱩᱱᱟᱹᱜ ᱜᱮ ᱠᱚᱱᱯᱷᱤᱰᱮᱱᱥ ᱛᱟᱦᱮᱸ ᱠᱟᱱᱟ ᱢᱤᱫᱴᱮᱱ ᱥᱮᱨᱮᱧ ᱵᱮᱱᱟᱣ ᱞᱟᱹᱜᱤᱫ ᱛᱮ᱾ ᱟᱪᱪᱷᱟ, ᱴᱷᱤᱠ ᱜᱮᱭᱟ᱾ ᱟᱫᱚ ᱤᱧ ᱥᱮᱨᱮᱧᱟᱜ ᱥᱮᱨᱮᱧ ᱫᱚ ᱟᱹᱰᱤ ᱡᱟᱹᱥᱛᱤ ᱵᱟᱹᱱᱩᱜᱼᱟ, 10-12ᱴᱤ ᱜᱟᱱ ᱜᱮ ᱢᱮᱱᱟᱜᱼᱟ᱾ 10-12ᱴᱤ᱾ ᱦᱮᱸ᱾ ᱟᱢ ᱚᱞᱟᱜ ᱥᱮᱨᱮᱧ ᱡᱚᱛᱚ ᱠᱷᱚᱱ ᱚᱠᱟᱴᱟᱜ ᱥᱮᱨᱮᱧ ᱫᱚ ᱟᱹᱰᱤ ᱟᱸᱴᱮᱢ ᱠᱩᱥᱤᱭᱟᱫ ᱛᱟᱦᱮᱱᱟ, ᱡᱮ ᱱᱚᱣᱟ ᱥᱮᱨᱮᱧ ᱫᱚ ᱟᱹᱰᱤ ᱢᱚᱡᱽ ᱦᱩᱭ ᱟᱠᱟᱱᱟ ᱢᱮᱱᱛᱮ? ᱢᱤᱫᱴᱮᱡ ᱡᱚᱛᱚ ᱠᱷᱚᱱ ᱥᱚᱨᱴ ᱥᱚᱢᱚᱭ ᱨᱤᱧ ᱚᱞ ᱞᱮᱫᱟ᱾ ᱦᱮᱸ᱾ ᱠᱚᱝᱠᱟᱭᱱᱟᱹᱧ ᱜᱤᱫᱽᱨᱟᱹ᱾ ᱦᱮᱸ, ᱦᱮᱸ, ᱠᱚᱝᱠᱟᱭᱱᱟᱹᱧ, ᱚᱠᱚᱭ ᱫᱚ ᱟᱵᱚᱨᱮᱱ ᱵᱤᱢᱚᱞ ᱫᱟᱫᱟᱭ ᱥᱮᱨᱮᱧ ᱵᱤᱢᱚᱞ ᱫᱟᱫᱟᱭ ᱥᱮᱨᱮᱧ ᱞᱮᱫᱟ᱾ ᱟᱪᱪᱷᱟ, ᱚᱱᱟ ᱫᱚ ᱟᱹᱰᱤ ᱥᱚᱨᱴ ᱥᱚᱢᱚᱭ ᱨᱮ, ᱢᱚᱛᱞᱚᱵ, ᱚᱱᱟ ᱥᱮᱨᱮᱧ ᱚᱞ ᱡᱚᱠᱷᱮᱡ ᱫᱚ ᱥᱟᱦᱮᱵᱽᱜᱚᱸᱡᱽ ᱨᱮᱫᱚ ᱥᱟᱨᱦᱩᱞ ᱥᱮ ᱵᱟᱦᱟ ᱯᱚᱨᱚᱵᱽ ᱛᱟᱦᱮᱸ ᱠᱟᱱᱟ᱾ ᱦᱮᱸ, ᱦᱮᱸ᱾ ᱟᱨ ᱤᱧ ᱫᱚ ᱥᱴᱮᱡᱽ ᱨᱤᱧ ᱛᱟᱦᱮᱸ ᱠᱟᱱᱟ᱾ ᱟᱫᱚ ᱚᱠᱟ ᱦᱤᱞᱳᱜ ᱯᱚᱨᱚᱵᱽ ᱦᱩᱭᱩᱜ ᱠᱟᱱᱟ, ᱩᱱ ᱦᱤᱞᱳᱜ ᱜᱮ ᱱᱩᱭ ᱵᱤᱢᱚᱞ ᱥᱟᱦᱟ ᱫᱚ ᱨᱟᱸᱪᱤ ᱪᱟᱞᱟᱜ ᱨᱮᱭᱟᱜ᱾ ᱦᱮᱸ᱾ ᱟᱫᱚ ᱛᱩᱨᱟᱹᱛ ᱮ ᱢᱮᱛᱟᱹᱧ ᱠᱟᱱᱟ, "दादा गाना लिख दीजिए, दादा गाना लिख दीजिए।" ᱟᱫᱚ ᱢᱮᱱᱫᱟ, "अभी यार हम स्टेज में हम कैसे गाना लिखेंगे?" तो जैसे कि स्टेज प्रोग्राम ᱪᱟᱵᱟᱭᱮᱱᱟ, ᱟᱫᱚ ᱢᱮᱛᱟᱹᱧ ᱠᱟᱱᱟ, "लिख दीजिए ना, कुछ भी लिख दीजिए।" ᱟᱫᱚᱧ ᱢᱮᱱᱫᱟ, "अच्छा, कोरस ले लो, है ना, बाद बाकी हम बाद में लिखेंगे।" ᱟᱫᱚ ᱢᱤᱫ ᱠᱳᱨᱟᱥ ᱤᱧ ᱚᱞ ᱟᱫᱮᱭᱟ, ᱢᱤᱫᱴᱮᱡ ᱥᱴᱮᱧᱡᱟ ᱤᱧ ᱚᱞ ᱟᱫᱮᱭᱟ, ᱤᱱᱠᱟ ᱛᱮᱜᱮ ᱪᱟᱞᱟᱣᱱᱟ᱾ ᱟᱨ ᱯᱷᱤᱨ ᱩᱱᱤ ᱫᱚᱥᱟᱨ ᱦᱤᱞᱳᱜ ᱯᱷᱳᱱ ᱠᱮᱫᱟ, "पूरा कर दीजिए।" ᱛᱚ ᱯᱷᱤᱨ ᱫᱚᱥᱟᱨ ᱦᱤᱞᱳᱜ ᱥᱮᱛᱟᱜ ᱨᱤᱧ ᱯᱩᱨᱟᱹᱣ ᱟᱫᱮᱭᱟ᱾ ᱟᱫᱚ ᱚᱱᱟ ᱥᱮᱨᱮᱧ ᱚᱞ ᱨᱮ ᱟᱨ ᱨᱟᱹᱲ, ᱪᱮᱫᱟᱜ ᱡᱮ ᱤᱧ ᱫᱚ ᱚᱠᱟ ᱥᱮᱨᱮᱧ ᱤᱧ ᱚᱞᱟ, ᱨᱟᱹᱲ ᱦᱚᱸ ᱤᱧ ᱜᱤᱧ ᱵᱟᱹᱭᱴᱷᱟᱹᱣᱟ᱾ ᱚ, ᱢᱟᱱᱮ ᱴᱤᱭᱩᱱ ᱫᱚ ᱟᱢ ᱜᱮᱢ ᱴᱤᱭᱩᱱ ᱜᱮ ᱤᱧ ᱫᱚᱧ ᱮᱢᱟᱣᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱛᱚᱵᱮ ᱩᱱᱤ ᱥᱤᱝᱜᱟᱨ ᱫᱚ ᱠᱷᱟᱹᱞᱤ ᱤᱧᱟᱹᱜ ᱴᱤᱭᱩᱱ ᱨᱮᱜᱮ ᱥᱮᱨᱮᱧ ᱦᱩᱭᱩᱜ ᱛᱟᱭᱟ᱾ ᱦᱮᱸ, ᱦᱮᱸ, ᱦᱮᱸ᱾ ᱦᱮᱸ, ᱢᱟᱱᱮ ᱱᱤᱛ ᱦᱟᱹᱵᱤᱡ ᱮᱴᱟᱜ ᱦᱚᱲ ᱫᱚ ᱴᱤᱭᱩᱱ ᱫᱚ ᱵᱟᱹᱧ ᱵᱮᱱᱟᱣ ᱦᱚᱪᱚ ᱠᱟᱜ ᱠᱚᱣᱟ᱾ ᱟᱪᱪᱷᱟ᱾ ᱤᱧᱟᱹᱜ ᱚᱠᱟᱨᱤᱧ ᱚᱞᱟ, ᱚᱱᱟ ᱫᱚ ᱤᱧ ᱴᱤᱭᱩᱱᱤᱧ ᱵᱟᱹᱭᱴᱷᱟᱹᱣᱟ᱾ ᱦᱮᱸ᱾ ᱟᱫᱚ ᱚᱱᱟ ᱠᱚᱝᱠᱟᱭᱱᱟᱹᱧ ᱜᱤᱫᱽᱨᱟᱹ ᱫᱚ ᱚᱱᱟ ᱛᱮᱜᱮ ᱟᱹᱰᱤᱧ ᱠᱩᱥᱤ ᱠᱮᱫᱟ᱾ ᱟᱨ ᱯᱟᱥᱮ ᱱᱤᱛᱚᱜ ᱚᱱᱟ ᱡᱚᱛᱚ ᱠᱷᱚᱱ ᱡᱟᱹᱥᱛᱤ ᱪᱟᱞᱟᱣ ᱟᱠᱟᱱᱟ, ᱠᱚᱝᱠᱟᱭᱱᱟᱹᱧ ᱜᱤᱫᱽᱨᱟᱹ᱾ ᱦᱮᱸ, ᱡᱟᱹᱥᱛᱤ ᱵᱷᱤᱭᱩᱥ᱾ ᱟᱭᱢᱟ ᱢᱤᱞᱤᱭᱚᱱ ᱢᱮᱱᱟᱜᱼᱟ᱾ ᱦᱮᱸ, ᱦᱮᱸ᱾ ᱟᱪᱪᱷᱟ, ᱴᱷᱤᱠ ᱜᱮᱭᱟ᱾ ᱟᱢᱟᱜ ᱡᱮ ᱱᱚᱣᱟ ᱥᱮᱨᱮᱧ ᱚᱞᱚᱜ ᱨᱮᱭᱟᱜ ᱠᱟᱹᱢᱤ ᱦᱚᱨᱟ ᱫᱚ ᱛᱤᱥᱮᱢ ᱮᱛᱚᱦᱚᱵ ᱞᱮᱫᱟ? ᱵᱚᱞᱮ ᱟᱢᱟᱜ ᱮᱛᱚᱦᱚᱵ ᱛᱤᱥᱚᱜ ᱛᱟᱦᱮᱸ ᱠᱟᱱᱟ? ᱥᱮᱨᱮᱧ ᱮᱛᱚᱦᱚᱵ ᱫᱚ 97, ᱦᱮᱸ, 97 ᱨᱮᱧ ᱮᱦᱚᱵ ᱞᱮᱫᱟ᱾ 97? ᱦᱮᱸ, ᱟᱪᱪᱷᱟ᱾ 1997 ᱨᱮ᱾ ᱟᱹᱰᱤ ᱟᱭᱢᱟ ᱞᱟᱦᱟ ᱢᱟᱦᱟᱥᱚᱭ, ᱤᱧ ᱦᱚᱸ ᱩᱱ ᱥᱚᱢᱚᱭ ᱵᱟᱹᱧ ᱡᱟᱱᱟᱢ ᱠᱟᱱ ᱛᱟᱦᱮᱱᱟ᱾ ᱚᱱᱟ ᱠᱷᱟᱹᱛᱤᱨ ᱵᱚᱱ ᱵᱩᱡᱷᱟᱹᱣ ᱫᱟᱲᱮᱭᱟᱜ ᱠᱟᱱᱟ, ᱟᱵᱚᱨᱮᱱ ᱢᱟᱦᱟᱥᱚᱭ ᱫᱚ ᱟᱹᱰᱤ ᱢᱟᱨᱮ ᱥᱮᱨᱮᱧ ᱚᱞᱤᱡ ᱠᱟᱱᱟᱭ᱾ ᱛᱚᱵᱮ ᱱᱤᱛᱚᱜ ᱵᱚᱱ ᱠᱩᱞᱤᱭᱮᱭᱟ, ᱢᱟᱦᱟᱥᱚᱭ, ᱟᱢ ᱫᱚ ᱡᱟᱹᱥᱛᱤ ᱫᱚ ᱴᱨᱮᱰᱤᱥᱚᱱᱟᱞ ᱥᱮᱨᱮᱧ ᱮᱢ ᱚᱞ ᱟᱠᱟᱫᱟ ᱥᱮ ᱱᱚᱝᱠᱟ ᱨᱚᱲ ᱦᱩᱭ ᱞᱮᱱᱠᱷᱟᱱ ᱚᱱᱠᱟ ᱢᱚᱰᱟᱨᱱ ᱥᱮᱨᱮᱧ? ᱤᱧ ᱫᱚ ᱡᱟᱦᱟᱸ ᱞᱮᱠᱟᱱ ᱥᱮᱨᱮᱧ ᱜᱤᱧ ᱚᱞ ᱫᱟᱲᱮᱭᱟᱜᱼᱟ᱾ ᱟᱪᱪᱷᱟ᱾ ᱢᱚᱛᱞᱚᱵ, ᱴᱨᱮᱰᱤᱥᱚᱱᱟᱞ ᱦᱚᱲᱟᱜ ᱡᱟᱹᱨᱩᱲ ᱨᱮ ᱰᱤᱯᱮᱱᱰᱚᱜ ᱠᱟᱱᱟ᱾ ᱦᱮᱸ, ᱦᱮᱸ᱾ ᱩᱱᱤ ᱚᱠᱟ ᱞᱮᱠᱟᱱᱟᱜ ᱥᱮᱨᱮᱧ ᱮ ᱡᱟᱹᱨᱩᱲᱚᱜ ᱠᱟᱱᱟ᱾ ᱢᱮᱠᱥᱤᱢᱟᱢ ᱫᱚ ᱴᱨᱮᱰᱤᱥᱚᱱᱟᱞ ᱜᱤᱧ ᱚᱞ ᱟᱠᱟᱫᱟ᱾ ᱴᱨᱮᱰᱤᱥᱚᱱᱟᱞ ᱟᱨ ᱢᱚᱰᱟᱨᱱ ᱵᱟᱱᱟᱨ ᱜᱮ ᱵᱟᱨᱟᱵᱟᱨᱤ ᱜᱮ᱾ ᱟᱨ ᱟᱫᱚᱢᱟᱜ ᱫᱚ ᱟᱹᱰᱤ ᱴᱤᱯᱤᱠᱟᱞ ᱥᱮᱨᱮᱧ ᱤᱧ ᱚᱞ ᱟᱠᱟᱫᱟ, ᱡᱮ ᱚᱱᱟ ᱫᱚ ᱢᱤᱫᱴᱮᱡ Guinness Book of World Record ᱨᱮ ᱪᱟᱞᱟᱣ ᱞᱮᱱᱟ᱾ ᱦᱚᱸ, ᱟᱪᱪᱷᱟ᱾ ᱵᱷᱟᱨᱚᱛ ᱨᱮᱭᱟᱜ 14ᱴᱤ ᱵᱷᱟᱥᱟ ᱨᱮ ᱞᱮ ᱚᱞ ᱞᱮᱫᱟ᱾ ᱦᱮᱸ, ᱦᱮᱸ᱾ ᱢᱤᱫᱴᱮᱡ ᱮᱞᱵᱟᱢ ᱵᱮᱱᱟᱣ ᱞᱮᱱᱟ᱾ ᱟᱪᱪᱷᱟ, ᱢᱟᱦᱟᱥᱚᱭ, ᱱᱤᱛᱚᱜ ᱟᱨᱦᱚᱸ ᱱᱚᱣᱟ ᱠᱟᱛᱷᱟ ᱵᱚᱱ ᱠᱩᱞᱤᱭᱮᱭᱟ ᱡᱮ ᱟᱢ ᱫᱚ ᱟᱵᱚᱣᱟᱜ ᱥᱟᱱᱛᱟᱞᱤ ᱵᱟᱫ ᱮᱴᱟᱜ ᱵᱷᱟᱥᱟ ᱛᱮᱱᱟᱜ ᱥᱮᱨᱮᱧ ᱚᱱᱠᱟᱢ ᱚᱞ ᱵᱟᱲᱟ ᱞᱮᱫᱟ ᱥᱮ ᱵᱟᱝ? ᱦᱤᱱᱫᱤ ᱛᱮᱭᱟᱜ ᱥᱮᱨᱮᱧ ᱦᱚᱸᱧ ᱚᱞ ᱠᱟᱫᱟ᱾ ᱟᱪᱪᱷᱟ᱾ ᱦᱮᱸ᱾ ᱦᱤᱱᱫᱤ ᱛᱮᱭᱟᱜ ᱦᱚᱸ, ᱦᱤᱱᱫᱤ ᱛᱮᱭᱟᱜ ᱦᱚᱸ ᱥᱮᱨᱮᱧ ᱤᱧ ᱚᱞ ᱠᱟᱫᱟ᱾ ᱢᱤᱫᱴᱮᱱ ᱥᱮᱨᱮᱧ ᱤᱧ ᱚᱞ ᱞᱮᱫᱟ, ᱪᱮᱫ ᱠᱚ ᱢᱮᱛᱟᱜᱼᱟ, ᱡᱟᱜᱚ ᱨᱮ ᱡᱟᱜᱚ᱾ ᱡᱟᱜᱚ ᱨᱮ ᱡᱟᱜᱚ᱾ ᱟᱹᱫᱤᱵᱟᱹᱥᱤ ᱡᱟᱜᱚ᱾ ᱦᱚᱸ, ᱦᱮᱸ, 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 ᱦᱮᱸ᱾ ᱟᱫᱚ ᱚᱱᱟ ᱨᱮᱠᱚᱨᱰᱤᱝ ᱦᱚᱸ ᱥᱯᱮᱥᱟᱞᱤ ᱭᱩᱛᱷ ᱯᱷᱳᱠᱟᱥᱰ ᱛᱟᱦᱮᱸ ᱠᱟᱱᱟ, ᱡᱩᱣᱟᱹᱱ ᱠᱚ ᱞᱟᱹᱜᱤᱫ ᱛᱟᱦᱮᱸ ᱠᱟᱱᱟ᱾ ᱟᱨ ᱠᱚᱵᱤᱛᱟ ᱠᱚᱧ ᱚᱞ ᱵᱟᱲᱟᱭᱟ ᱟᱹᱰᱤ ᱡᱟᱹᱥᱛᱤ ᱤᱧ ᱫᱚ᱾ ᱟᱪᱪᱷᱟ᱾ ᱦᱮᱸ, ᱠᱚᱵᱤᱛᱟ ᱠᱚ ᱟᱹᱰᱤ ᱡᱟᱹᱥᱛᱤᱧ ᱚᱞ ᱵᱟᱲᱟᱭᱟ ᱥᱟᱱᱛᱟᱲᱤ᱾ ᱛᱚᱵᱮ ᱱᱚᱣᱟ ᱵᱷᱤᱰᱤᱭᱳ ᱨᱮᱱᱟᱜ ᱡᱚᱛᱚ ᱠᱷᱚᱱ ᱤᱢᱯᱚᱨᱴᱮᱱᱴ ᱠᱩᱠᱞᱤ ᱫᱚ ᱱᱤᱛᱚᱜ ᱱᱩᱭ ᱢᱟᱦᱟᱥᱚᱭ ᱴᱷᱮᱱ ᱵᱚᱱ ᱮᱢᱟ᱾ ᱵᱚᱞᱮ ᱢᱟᱦᱟᱥᱚᱭ, ᱱᱤᱛᱚᱜ ᱠᱩᱠᱞᱤ ᱫᱚ ᱱᱚᱣᱟ ᱠᱟᱱᱟ ᱡᱮ ᱟᱵᱚᱣᱟᱜ ᱥᱟᱱᱛᱟᱞᱤ ᱨᱮ, ᱟᱵᱚᱣᱟᱜ ᱥᱟᱱᱛᱟᱞᱤ ᱴᱨᱮᱰᱤᱥᱚᱱᱟᱞ ᱥᱮᱨᱮᱧ ᱠᱚᱨᱮ ᱵᱚᱞᱮ ᱛᱤᱱᱟᱹᱜ ᱯᱨᱟᱠᱟᱨᱟ? ᱡᱮᱭᱥᱮ ᱠᱤ ᱡᱟᱹᱥᱛᱤ ᱦᱚᱲ ᱜᱮᱠᱚ ᱵᱟᱰᱟᱭᱟ ᱫᱚᱝ, ᱥᱚᱦᱨᱟᱭ, ᱤᱱᱟᱹ ᱠᱚᱜᱮ ᱡᱟᱹᱥᱛᱤ ᱯᱨᱚᱥᱤᱫᱷ ᱠᱟᱱᱟ ᱟᱨ ᱤᱱᱟᱹ ᱜᱮ ᱡᱟᱹᱥᱛᱤ ᱦᱚᱲ ᱠᱚ ᱵᱟᱰᱟᱭᱟ᱾ ᱢᱮᱱᱠᱷᱟᱱ ᱵᱚᱞᱮ ᱵᱚᱱ ᱵᱟᱰᱟᱭᱟ ᱟᱢ ᱥᱮᱫ ᱠᱷᱚᱱ ᱵᱚᱞᱮ ᱛᱤᱱᱟᱹᱜ ᱯᱨᱟᱠᱟᱨᱟ ᱟᱵᱚᱣᱟᱜ ᱥᱟᱱᱛᱟᱞᱤ ᱴᱨᱮᱰᱤᱥᱚᱱᱟᱞ ᱥᱮᱨᱮᱧ? ᱴᱨᱮᱰᱤᱥᱚᱱᱟᱞ ᱥᱮᱨᱮᱧ ᱫᱚ ᱟᱭᱢᱟ ᱨᱚᱠᱚᱢᱟ, ᱠᱚᱢ ᱥᱮ ᱠᱚᱢ 14 ᱞᱮᱠᱟᱱ ᱢᱮᱱᱟᱜᱼᱟ᱾ ᱪᱮᱫ ᱠᱚ ᱵᱟᱝ? ᱦᱮᱸ, ᱟᱨ ᱡᱮᱭᱥᱮ ᱵᱚᱱ ᱢᱮᱱ ᱠᱮᱭᱟ, ᱡᱚᱛᱚ ᱠᱷᱚᱡ ᱡᱟᱹᱥᱛᱤ ᱟᱵᱚ ᱵᱚᱱ ᱥᱮᱨᱮᱧ ᱫᱟ ᱫᱚᱝ ᱥᱮᱨᱮᱧ᱾ ᱫᱚᱝ᱾ ᱦᱮᱸ, ᱫᱚᱝ ᱨᱮᱦᱚᱸ ᱵᱟᱨᱭᱟ ᱫᱚᱝ ᱢᱮᱱᱟᱜᱼᱟ, ᱢᱤᱫᱴᱮᱡ ᱫᱚ ᱚᱱᱟ ᱢᱟᱸᱰᱣᱟ ᱞᱟᱛᱟᱨ ᱫᱚᱝ ᱟᱨ ᱢᱤᱫᱴᱮᱡ ᱪᱟᱦᱮᱨ ᱫᱚᱝ᱾ ᱦᱮᱸ᱾ ᱤᱱᱟᱹ ᱛᱟᱭᱚᱢ ᱥᱚᱨᱦᱟᱭ, ᱥᱚᱨᱦᱟᱭ ᱥᱮᱨᱮᱧ ᱢᱮᱱᱟᱜ ᱛᱟᱵᱚᱱᱟ, ᱫᱩᱨᱩᱢ ᱡᱟᱜ ᱢᱮᱱᱟᱜ ᱛᱟᱵᱚᱱᱟ, ᱞᱟᱜᱽᱲᱮ ᱢᱮᱱᱟᱜ ᱛᱟᱵᱚᱱᱟ᱾ ᱞᱟᱜᱽᱲᱮ ᱨᱮᱦᱚᱸ ᱵᱟᱨᱭᱟ ᱞᱮᱠᱟ ᱢᱮᱱᱟᱜᱼᱟ᱾ ᱦᱮᱸ, ᱦᱮᱸ᱾ ᱢᱤᱫᱴᱮᱡ ᱥᱚᱨᱦᱟᱭ ᱞᱟᱜᱽᱲᱮ, ᱢᱤᱫᱴᱮᱡ ᱯᱟᱛᱟ ᱞᱟᱜᱽᱲᱮ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ᱾ ᱟᱫᱚ ᱚᱠᱟᱴᱟᱜ ᱟᱵᱚ ᱡᱟᱹᱥᱛᱤ ᱱᱤᱛᱚᱜ ᱤᱭᱩᱴᱤᱭᱩᱵᱽ ᱨᱮᱫᱚ ᱚᱱᱟ ᱥᱚᱨᱦᱟᱭ ᱨᱮ ᱚᱠᱟ ᱞᱟᱜᱽᱲᱮ ᱠᱚ ᱥᱮᱨᱮᱧᱟ, ᱚᱱᱟ ᱵᱚᱱ ᱪᱟᱞᱟᱣ ᱮᱫᱟ᱾ ᱯᱟᱛᱟ ᱞᱟᱜᱽᱲᱮ ᱫᱚ ᱵᱟᱝ ᱵᱚᱱ ᱥᱮᱨᱮᱧ ᱮᱫᱟ᱾ ᱦᱮᱸ, ᱡᱟᱹᱥᱛᱤ ᱦᱚᱲ ᱜᱮ ᱡᱟᱹᱱᱤᱡ ᱵᱟᱠᱚ ᱵᱟᱰᱟᱭᱟ᱾ ᱵᱟᱝ ᱵᱟᱲᱟᱭ ᱤᱭᱟᱹᱛᱮ ᱥᱮ᱾ ᱟᱨ ᱧᱮᱞ ᱟᱠᱟᱫ ᱠᱚᱣᱟᱹᱧ, ᱞᱟᱦᱟ ᱛᱮᱫᱚ ᱫᱟᱸᱥᱟᱭ ᱥᱮᱨᱮᱧ ᱦᱚᱸ ᱵᱟᱠᱚ ᱤᱭᱟᱹᱭᱮᱫ ᱛᱟᱦᱮᱸᱫ, ᱥᱮᱨᱮᱧᱮᱫ ᱛᱟᱦᱮᱸᱫᱼᱟ᱾ ᱦᱮᱸ, ᱢᱮᱱᱠᱷᱟᱱ ᱤᱧ ᱚᱱᱟ ᱥᱤᱫᱩ ᱠᱟᱹᱱᱦᱩ ᱣᱟᱞᱟ ᱫᱟᱸᱥᱟᱭ ᱤᱧ ᱮᱦᱚᱵ ᱠᱮᱫᱟ, ᱦᱮᱸ, ᱦᱮᱸ᱾ ᱛᱚᱵᱮ ᱟᱭᱢᱟ ᱫᱟᱸᱥᱟᱭ ᱦᱮᱡ ᱮᱱᱟ᱾ ᱦᱮᱸ, ᱦᱮᱸ, ᱵᱟᱠᱷᱟᱡ ᱫᱚ, ᱥᱟᱹᱨᱤ ᱠᱟᱛᱷᱟ, ᱥᱟᱹᱨᱤ ᱠᱟᱛᱷᱟ᱾ ᱟᱫᱚ ᱫᱟᱸᱥᱟᱭ ᱢᱮᱱᱟᱜ ᱛᱟᱵᱚᱱᱟ, ᱤᱥᱠᱮ ᱵᱟᱫ ᱨᱤᱸᱡᱟᱹ, ᱢᱟᱛᱣᱟᱨ, ᱜᱩᱞᱣᱟᱹᱨᱤ, ᱴᱷᱟᱲ, ᱵᱷᱤᱢᱥᱟᱹᱨ, ᱦᱮᱸ᱾ ᱟᱨ ᱜᱩᱞᱣᱟᱹᱨᱤ ᱟᱨᱦᱚᱸ ᱵᱟᱨᱭᱟ ᱞᱮᱠᱟ, ᱜᱩᱞᱣᱟᱹᱨᱤ, ᱤᱥᱠᱮ ᱵᱟᱫ ᱰᱟᱱᱴᱟ ᱢᱮᱱᱟᱜᱼᱟ, ᱦᱮᱸ, ᱠᱟᱨᱟᱢ ᱢᱮᱱᱟᱜᱼᱟ᱾ ᱠᱟᱨᱟᱢ᱾ ᱦᱮᱸ᱾ ᱟᱫᱚ ᱢᱟᱦᱟᱥᱚᱭ, ᱱᱚᱣᱟ ᱱᱟᱥᱮᱱᱟᱜ ᱮᱢ ᱞᱟᱹᱭ ᱛᱤᱭᱳᱜ ᱵᱚᱱ ᱠᱷᱟᱡ ᱡᱮ ᱚᱱᱟ ᱠᱚ ᱥᱮᱨᱮᱧ ᱫᱚ ᱚᱠᱟ ᱚᱠᱟ ᱡᱟᱭᱜᱟ ᱨᱮᱠᱚ ᱮᱱᱮᱡᱚᱜᱼᱟ? ᱟᱨ ᱵᱟᱦᱟ ᱢᱮᱱᱟᱜ ᱛᱟᱵᱚᱱᱟ᱾ ᱦᱮᱸ, ᱟᱫᱚ ᱮᱱᱮᱡᱚᱜ ᱫᱚ ᱤᱧ ᱦᱚᱸ ᱟᱭᱢᱟ ᱮᱱᱮᱡᱚᱜ ᱵᱟᱹᱧ ᱧᱮᱞ ᱛᱤᱭᱳᱜ ᱠᱟᱜ ᱠᱚᱣᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱢᱮᱱᱠᱷᱟᱱ ᱥᱮᱨᱮᱧ ᱫᱚᱧ ᱟᱸᱡᱚᱢ ᱠᱟᱜ ᱠᱚᱣᱟ᱾ ᱦᱮᱸ᱾ ᱡᱮᱭᱥᱮ ᱰᱟᱱᱴᱟ, ᱰᱟᱱᱴᱟ ᱫᱚ ᱥᱚᱨᱦᱟᱭ ᱨᱮ ᱫᱟᱠᱟᱭ ᱦᱤᱞᱳᱜ ᱠᱚ ᱮᱱᱮᱡᱼᱟ ᱢᱟᱹᱡᱷᱤ ᱛᱷᱟᱱ ᱨᱮ᱾ ᱟᱪᱪᱷᱟ᱾ ᱥᱚᱨᱦᱟᱭ ᱮᱱᱮᱡ ᱵᱚᱱ ᱵᱟᱲᱟᱭ ᱜᱮ, ᱦᱮᱸ, ᱦᱮᱸ᱾ ᱫᱩᱨᱩᱢ ᱡᱟᱜ ᱠᱚᱨᱮ ᱠᱚ ᱫᱩᱨᱩᱢ ᱡᱟᱜᱟ, ᱚᱱᱟ ᱵᱚᱱ ᱵᱟᱲᱟᱭ ᱜᱮ᱾ ᱦᱮᱸ, ᱦᱮᱸ᱾ ᱢᱮᱱᱠᱷᱟᱱ ᱚᱱᱟ ᱥᱚᱨᱦᱟᱭ ᱛᱟᱞᱟ ᱨᱮᱜᱮ ᱰᱟᱱᱴᱟ ᱠᱚ ᱮᱱᱮᱡᱼᱟ, ᱚᱱᱟ ᱫᱚ ᱫᱟᱠᱟᱭ ᱦᱤᱞᱳᱜ ᱟᱨ ᱢᱟᱹᱡᱷᱤ ᱛᱷᱟᱱ ᱴᱷᱮᱡ ᱠᱚ ᱮᱱᱮᱡᱼᱟ᱾ ᱟᱨ ᱥᱚᱸᱜᱮ ᱥᱚᱸᱜᱮ ᱛᱮ ᱚᱠᱟ ᱵᱚᱪᱷᱚᱨ ᱵᱟᱭ ᱫᱟᱜᱟ, ᱟᱨ ᱚᱱᱟ ᱵᱚᱪᱷᱚᱨ ᱦᱚᱸ ᱰᱟᱱᱴᱟ ᱢᱟᱹᱡᱷᱤ ᱛᱷᱟᱱ ᱨᱮᱠᱚ ᱮᱱᱮᱡᱼᱟ᱾ ᱦᱮᱸ᱾ ᱚᱱᱟ ᱫᱚ ᱢᱤᱫᱴᱮᱡ ᱤᱥᱥᱚᱨ, ᱪᱮᱫ ᱢᱮᱛᱟᱜᱼᱟ, ᱟᱨᱡᱤᱭᱟᱭ ᱞᱮᱠᱟ, ᱦᱮᱸ, ᱡᱮ ᱟᱢ ᱫᱚ ᱟᱞᱮ ᱞᱮ ᱫᱤᱥᱟᱹᱭᱮᱫ ᱢᱮᱭᱟ, ᱟᱢ ᱟᱞᱮ ᱫᱟᱜ ᱟᱞᱮ ᱢᱮ᱾ ᱫᱟᱜ ᱟᱞᱮ ᱢᱮ᱾ ᱟᱪᱪᱷᱟ, ᱴᱷᱤᱠ ᱜᱮᱭᱟ᱾ ᱦᱮᱸ, ᱚᱱᱠᱟ ᱞᱮᱠᱟᱜᱮ ᱞᱟᱜᱽᱬᱮ ᱠᱚᱢᱟ ᱵᱚᱱ ᱧᱮᱞ ᱟᱠᱟᱫ ᱜᱮ᱾ ᱜᱩᱞᱣᱟᱨᱤ, ᱜᱩᱞᱣᱟᱨᱤ ᱦᱚᱸ ᱡᱟᱦᱟᱱᱟᱜ, ᱡᱟᱦᱟᱸ ᱴᱷᱮᱡ ᱮᱱᱮᱡ ᱠᱚ ᱤᱫᱤ ᱞᱮᱠᱷᱟᱱ, ᱡᱮᱭᱥᱮ ᱠᱟᱨᱟᱢ ᱮᱱᱮᱡ ᱠᱚ ᱤᱫᱤ ᱠᱟᱫᱟ, ᱛᱚᱵᱮ ᱠᱟᱨᱟᱢ ᱮᱱᱮᱡ ᱞᱟᱦᱟᱨᱮ ᱟᱠᱷᱲᱟ ᱨᱮ ᱚᱠᱟ ᱠᱚ ᱵᱚᱞᱚᱜᱼᱟ, ᱟᱠᱷᱲᱟ ᱨᱮ ᱵᱚᱞᱚᱜ ᱞᱟᱦᱟ ᱨᱮᱫᱚ ᱜᱩᱞᱣᱟᱨᱤ ᱛᱮᱠᱚ ᱵᱚᱞᱚᱜᱼᱟ, ᱜᱩᱞᱣᱟᱨᱤ ᱮᱱᱮᱡ ᱛᱮ᱾ ᱥᱮ ᱡᱟᱦᱟᱸ ᱠᱚᱨᱮ ᱱᱮᱛᱟᱨ ᱵᱚᱱ ᱧᱮᱞᱮᱫ ᱠᱚᱣᱟ ᱞᱟᱜᱽᱬᱮ ᱮᱱᱮᱡ ᱠᱚ ᱤᱫᱤᱭᱮᱫᱟ, ᱛᱚ ᱞᱟᱜᱽᱬᱮ ᱮᱱᱮᱡ ᱞᱟᱦᱟᱨᱮ ᱩᱱᱠᱩ ᱱᱟᱪᱚᱱᱤᱭᱟᱹ ᱟᱨ ᱢᱟᱹᱫᱟᱹᱲᱤᱭᱟᱹ ᱫᱚ ᱞᱟᱜᱽᱬᱮ ᱠᱚ ᱚᱱᱟ ᱮᱱᱮᱡ ᱠᱚ ᱵᱟᱸᱫᱷᱟᱣ ᱛᱟᱠᱚᱣᱟ, ᱦᱮᱸ᱾ ᱚᱱᱟ ᱫᱚ ᱜᱩᱞᱣᱟᱨᱤ ᱮᱱᱮᱡ ᱛᱮᱠᱚ ᱵᱟᱸᱫᱷᱟᱣ ᱛᱟᱠᱚᱣᱟ᱾ ᱟᱪᱪᱷᱟ, ᱟᱪᱪᱷᱟ, ᱴᱷᱤᱠ ᱜᱮᱭᱟ᱾ ᱦᱮᱸ, ᱛᱚᱵᱮ ᱨᱮ ᱦᱩᱭᱩᱜ ᱠᱟᱱᱟ ᱰᱟᱱᱴᱟ, ᱵᱟᱝ, ᱪᱮᱫ ᱠᱚ ᱢᱮᱛᱟᱜᱼᱟ, ᱠᱟᱨᱟᱢ᱾ ᱛᱚ ᱠᱟᱨᱟᱢ ᱫᱚ ᱵᱟᱨᱭᱟ ᱠᱟᱨᱟᱢ ᱢᱮᱱᱟᱜ ᱛᱟᱵᱚᱱᱟ, ᱡᱮᱭᱥᱮ ᱢᱚᱨᱟ ᱠᱟᱨᱟᱢ ᱢᱮᱱᱟᱜᱼᱟ, ᱢᱤᱫᱴᱮᱡ ᱰᱟᱺᱜᱩᱣᱟᱹ ᱠᱟᱨᱟᱢ ᱢᱮᱱᱟᱜᱼᱟ᱾ ᱢᱚᱨᱟ ᱠᱟᱨᱟᱢ ᱫᱚᱵᱚᱱ ᱢᱮᱱᱟ ᱵᱷᱟᱸᱰᱟᱱ ᱨᱮ ᱚᱠᱟ ᱠᱚ ᱵᱷᱟᱸᱰᱟᱱᱚᱜ ᱠᱟᱱᱟ, ᱚᱱᱟ ᱫᱚ ᱢᱚᱨᱟ ᱠᱟᱨᱟᱢ ᱛᱮ ᱪᱟᱞᱟᱜ ᱛᱟᱵᱚᱱᱟ᱾ ᱛᱚᱵᱮ ᱢᱚᱨᱟ ᱠᱟᱨᱟᱢ ᱫᱚᱵᱚᱱ ᱵᱟᱰᱟᱭ ᱜᱮᱭᱟ, ᱡᱟᱦᱟᱸᱭ ᱠᱚ ᱵᱷᱟᱸᱰᱟᱱ ᱠᱚ ᱠᱷᱟᱡ ᱚᱸᱰᱮ ᱠᱚ ᱫᱚᱱᱟ᱾ ᱰᱟᱺᱜᱩᱣᱟᱹ ᱠᱟᱨᱟᱢ ᱢᱮᱱᱟᱜᱼᱟ, ᱰᱟᱺᱜᱩᱣᱟᱹ ᱠᱟᱨᱟᱢ ᱫᱚ, ᱰᱟᱺᱜᱩᱣᱟᱹ ᱠᱟᱨᱟᱢ ᱨᱮᱦᱚᱸ ᱟᱭᱢᱟ ᱞᱮᱠᱟ, ᱜᱩᱨᱩ ᱠᱟᱨᱟᱢ ᱟᱨ ᱪᱮᱞᱟ ᱠᱟᱨᱟᱢ ᱢᱮᱱᱟᱜᱼᱟ᱾ ᱟᱪᱪᱷᱟ, ᱴᱷᱤᱠ ᱜᱮᱭᱟ᱾ ᱦᱮᱸ, ᱛᱚᱵᱮ ᱜᱩᱨᱩ ᱠᱟᱨᱟᱢ ᱫᱚ ᱪᱮᱫ ᱠᱚ ᱢᱮᱱᱟ, ᱡᱟᱦᱟᱸᱭ ᱡᱩᱫᱤ ᱡᱟᱦᱟᱸᱭ ᱟᱭᱟᱜ ᱜᱩᱨᱩᱭ ᱪᱮᱞᱟ ᱞᱮᱠᱚ ᱠᱷᱟᱱ ᱟᱭᱢᱟ ᱰᱷᱮᱨ, ᱟᱨ ᱢᱤᱫᱴᱮᱡ ᱞᱟᱹᱴᱩ ᱜᱩᱨᱩᱭ ᱦᱩᱭ ᱞᱮᱱᱠᱷᱟᱱ ᱩᱱᱤ ᱫᱚ ᱟᱡ ᱜᱩᱨᱩ ᱠᱟᱱᱟᱭ ᱢᱮᱱᱛᱮ ᱪᱮᱞᱟ ᱠᱚ ᱦᱚᱛᱮᱛᱮ ᱢᱟᱱᱚᱛ ᱦᱚᱪᱚᱜᱼᱟ, ᱟᱫᱚ ᱩᱱ ᱡᱚᱠᱷᱮᱡ ᱠᱚ ᱠᱟᱨᱟᱢᱟ᱾ ᱟᱨ ᱪᱮᱞᱟ ᱠᱟᱨᱟᱢ ᱢᱮᱱᱟᱜᱼᱟ ᱢᱤᱫᱴᱮᱡ, ᱟᱨᱦᱚᱸ ᱢᱤᱫᱴᱮᱡ, ᱟᱫᱚᱢ ᱥᱮᱫ ᱫᱚᱠᱚ ᱠᱟᱨᱟᱢᱟ ᱡᱮᱭᱥᱮ ᱡᱟᱦᱟᱸᱭᱟᱜ ᱚᱲᱟᱜ ᱰᱤᱸᱰᱟᱹ ᱨᱮ ᱥᱮ ᱚᱲᱟᱜ ᱵᱷᱤᱛᱨᱤ ᱨᱮ ᱡᱟᱦᱟᱸ ᱴᱷᱮᱡ ᱠᱟᱨᱟᱢ ᱫᱟᱨᱮ ᱫᱟᱨᱮ ᱞᱮᱱᱠᱷᱟᱱ, ᱦᱮᱸ, ᱦᱮᱸ, ᱯᱷᱤᱨ ᱚᱱᱟ ᱤᱭᱟᱹ ᱛᱮᱠᱚ ᱠᱟᱨᱟᱢᱟ᱾ ᱟᱪᱪᱷᱟ, ᱴᱷᱤᱠ ᱜᱮᱭᱟ᱾ ᱦᱮᱸ, ᱢᱮᱱᱠᱷᱟᱱ ᱴᱷᱟᱲ ᱵᱷᱤᱱᱥᱟᱹᱨ ᱚᱱᱟ ᱮᱱᱮᱡ ᱫᱚ ᱵᱟᱹᱧ ᱧᱮᱞ ᱟᱠᱟᱫ ᱠᱚᱣᱟ᱾ ᱦᱮᱸ᱾ ᱦᱮᱸ, ᱥᱮᱨᱮᱧ ᱫᱚᱧ ᱟᱸᱡᱚᱢ ᱟᱠᱟᱫ ᱜᱮᱭᱟ, ᱢᱮᱱᱠᱷᱟᱱ ᱟᱨ ᱢᱤᱫᱴᱮᱡ ᱠᱚ ᱮᱱᱮᱡᱼᱟ, ᱤᱭᱟᱹ, ᱰᱟᱦᱟᱨ ᱮᱱᱮᱡ᱾ ᱰᱟᱦᱟᱨ ᱮᱱᱮᱡ, ᱰᱟᱦᱟᱨ ᱥᱮᱨᱮᱧ ᱢᱮᱱᱟᱜᱼᱟ᱾ ᱦᱮᱸ, ᱦᱮᱸ᱾ ᱟᱫᱚ ᱚᱱᱟ ᱫᱚ ᱵᱟᱦᱟ ᱨᱮᱠᱚ ᱮᱱᱮᱡᱼᱟ᱾ ᱛᱤᱨᱮ ᱟᱛᱳ ᱨᱮᱱ ᱦᱚᱲ ᱫᱚ ᱱᱟᱭᱠᱮ ᱛᱟᱭᱚᱢ ᱛᱟᱭᱚᱢ ᱛᱮ, ᱱᱟᱭᱠᱮ ᱚᱠᱟ ᱦᱤᱞᱳᱜ ᱮ ᱯᱩᱡᱟᱹᱭᱟ ᱡᱟᱦᱮᱨ ᱛᱷᱟᱱ ᱨᱮ, ᱚᱱᱟ ᱛᱟᱭᱚᱢ ᱩᱱᱤ ᱱᱟᱭᱠᱮ ᱛᱟᱭᱚᱢ ᱛᱟᱭᱚᱢ ᱛᱮᱠᱚ ᱪᱟᱞᱟᱜᱼᱟ, ᱩᱱᱠᱩ ᱮᱱᱮᱡ ᱪᱟᱞᱟᱜ ᱟᱠᱚ ᱰᱟᱦᱟᱨ ᱫᱚᱱ ᱛᱮ᱾ ᱚᱱᱠᱟᱱᱟᱜ ᱠᱟᱛᱷᱟ, ᱦᱮᱸ? ᱦᱮᱸ᱾ ᱟᱪᱪᱷᱟ᱾ ᱰᱟᱦᱟᱨ ᱮᱱᱮᱡ ᱛᱮᱠᱚ ᱪᱟᱞᱟᱜᱼᱟ ᱡᱟᱦᱮᱨ ᱦᱟᱹᱵᱤᱡ᱾ ᱦᱮᱸ᱾ ᱟᱫᱚ ᱱᱮᱛᱟᱨ ᱫᱚ ᱥᱟᱱᱛᱟᱞ ᱯᱟᱨᱜᱟᱱᱟ ᱟᱭᱢᱟ ᱡᱟᱭᱜᱟ ᱨᱮ ᱡᱟᱦᱮᱨ ᱨᱮᱫᱚ ᱵᱟᱠᱚ ᱮᱱᱮᱡ ᱠᱟᱱᱟ᱾ ᱟᱭᱢᱟ ᱦᱚᱲ ᱠᱚ ᱢᱮᱱᱟ, ᱵᱟᱝ ᱵᱟᱲᱟᱭ ᱛᱮᱠᱚ ᱢᱮᱱᱟ ᱵᱚᱞᱮ ᱚᱱᱟ ᱫᱚ ᱰᱟᱹᱱ ᱮᱱᱮᱡ ᱠᱟᱱᱟ᱾ ᱰᱟᱹᱱ ᱮᱱᱮᱡ ᱫᱚ ᱵᱟᱝ, ᱢᱮᱱᱠᱷᱟᱱ ᱚᱱᱟ ᱫᱚ ᱢᱮᱱᱟ ᱵᱟᱦᱟ ᱮᱱᱮᱡ ᱫᱚ ᱡᱟᱦᱮᱨ ᱨᱮᱠᱚ ᱮᱱᱮᱡ ᱵᱟᱲᱟᱜᱚᱜᱼᱟ᱾ ᱦᱮᱸ, ᱦᱮᱸ, ᱦᱮᱸ᱾ ᱢᱟᱱᱮ ᱪᱮᱫ ᱠᱚ ᱢᱮᱛᱟᱭᱟ, ᱱᱟᱭᱠᱮ ᱡᱟᱜᱽᱨᱚᱱ ᱛᱟᱭᱚᱢ, ᱦᱮᱸ, ᱢᱤᱫ ᱚᱲᱟᱜ ᱨᱮ 3 ᱫᱤᱱ ᱠᱚ ᱡᱟᱜᱽᱨᱚᱱᱟ, ᱚᱱᱟ ᱛᱟᱭᱚᱢ ᱫᱚ ᱵᱟᱦᱟ ᱫᱚ ᱯᱷᱤᱨ ᱫᱚ ᱡᱟᱦᱮᱨ ᱨᱮᱠᱚ ᱮᱱᱮᱡ ᱵᱟᱲᱟᱜᱼᱟ᱾ ᱟᱪᱪᱷᱟ, ᱚᱱᱟ ᱞᱮᱠᱟᱛᱮ ᱵᱟᱰᱟᱭᱚᱜ ᱠᱟᱱᱟ ᱡᱮ ᱟᱵᱚᱣᱟᱜ ᱯᱟᱨᱚᱢᱯᱚᱨᱤᱠ ᱥᱮᱨᱮᱧ ᱫᱚ 14ᱴᱤ ᱠᱷᱚᱱ ᱦᱚᱸ 14, 15 ᱤᱱᱟᱹ ᱟᱥᱯᱟᱥ᱾ ᱟᱪᱪᱷᱟ, ᱴᱷᱤᱠ ᱜᱮᱭᱟ᱾ ᱛᱚᱵᱮ ᱢᱟᱦᱟᱥᱚᱭ, ᱟᱨ ᱢᱤᱫᱴᱮᱡ ᱠᱩᱠᱞᱤ ᱫᱚ ᱱᱚᱣᱟ ᱠᱟᱱᱟ, ᱵᱚᱞᱮ ᱫᱚᱝ ᱥᱮᱨᱮᱧ ᱠᱚ ᱟᱸᱡᱚᱢᱚᱜ ᱠᱟᱱᱟ ᱡᱷᱟᱲᱠᱷᱚᱸᱰ ᱨᱮᱭᱟᱜ ᱟᱨ ᱩᱲᱤᱥᱥᱟ ᱨᱮᱭᱟᱜ ᱱᱟᱥᱮᱭᱟᱜ ᱟᱞᱟᱜᱽ ᱧᱚᱜ ᱜᱮᱭᱟ᱾ ᱟᱫᱚ ᱚᱱᱟ ᱨᱮᱫᱚ ᱪᱮᱫ ᱚᱱᱠᱟᱱᱟᱜ ᱢᱮᱱᱟᱜᱼᱟ ᱡᱮ ᱱᱟᱥᱮᱭᱟᱜ ᱟᱞᱟᱜᱚᱜ ᱠᱟᱱᱟ? ᱵᱚᱞᱮ ᱵᱚᱱ ᱧᱮᱞ ᱞᱮᱠᱷᱟᱱ ᱩᱲᱤᱥᱥᱟ ᱟᱨ ᱡᱷᱟᱲᱠᱷᱚᱸᱰ ᱨᱮᱭᱟᱜ ᱟᱵᱚ ᱥᱟᱱᱛᱟᱞ ᱦᱚᱯᱚᱱ ᱫᱚ ᱵᱟᱨᱭᱟ ᱵᱷᱟᱜᱽ ᱨᱮᱵᱚᱱ ᱦᱟᱹᱴᱤᱧ ᱠᱟᱱᱟ᱾ ᱟᱪᱪᱷᱟ᱾ ᱢᱤᱫᱴᱮᱡ ᱠᱚ ᱢᱮᱛᱟ ᱵᱚᱱᱟ ᱩᱛᱛᱚᱨᱟᱦᱤ ᱥᱟᱱᱛᱟᱞᱤ, ᱢᱤᱫᱴᱮᱡ ᱫᱚ ᱫᱟᱹᱠᱷᱤᱱᱟᱦᱤ ᱥᱟᱱᱛᱟᱞᱤ᱾ ᱦᱮᱸ, ᱦᱮᱸ᱾ ᱛᱚᱵᱮ ᱩᱛᱛᱚᱨᱟᱦᱤ ᱥᱟᱱᱛᱟᱞ ᱨᱮᱫᱚ ᱟᱵᱚ ᱚᱠᱚᱭ ᱟᱥᱟᱢ ᱵᱚᱱ ᱦᱩᱭᱱᱟ, ᱡᱷᱟᱲᱠᱷᱚᱸᱰ ᱵᱚᱱ ᱦᱩᱭᱱᱟ, ᱵᱤᱦᱟᱨ ᱠᱚ ᱦᱩᱭᱱᱟ, ᱵᱟᱝᱜᱟᱞ ᱠᱚ ᱦᱩᱭᱱᱟ, ᱵᱟᱝᱜᱟᱞ ᱦᱚᱸ ᱢᱟᱱᱮ ᱩᱛᱛᱚᱨᱤ ᱵᱟᱝᱜᱟᱞ, ᱫᱟᱹᱠᱷᱤᱱᱤ ᱱᱟᱠᱷᱟ ᱨᱮᱱ ᱫᱚ ᱯᱷᱤᱨ ᱩᱱᱠᱩ ᱫᱚ ᱫᱟᱹᱠᱷᱤᱱ ᱱᱟᱠᱷᱟ ᱠᱚ ᱪᱟᱞᱟᱜ ᱟᱠᱚ᱾ ᱦᱮᱸ, ᱛᱚᱵᱮ ᱱᱚᱣᱟ ᱫᱚ ᱩᱛᱛᱚᱨᱤ ᱥᱟᱱᱛᱟᱞ᱾ ᱛᱚᱵᱮ ᱟᱵᱚ ᱥᱮᱱᱟᱜ ᱥᱮᱨᱮᱧ ᱫᱩᱨᱟᱹᱝ ᱫᱚ ᱫᱟᱹᱠᱷᱤᱱ ᱥᱟᱱᱛᱟᱞ ᱡᱟᱦᱟᱸᱭ ᱩᱲᱤᱥᱥᱟ ᱨᱮᱱ ᱢᱮᱱᱟᱜ ᱠᱚᱣᱟ ᱥᱮ ᱱᱚᱛᱮ ᱡᱟᱢᱥᱮᱫᱽᱯᱩᱨ ᱠᱷᱚᱱ ᱦᱟᱱᱛᱮ ᱢᱮᱱᱟᱜ ᱠᱚᱣᱟ, ᱡᱷᱟᱲᱠᱷᱚᱸᱰ ᱨᱮᱦᱚᱸ, ᱛᱚᱵᱮ ᱩᱱᱠᱩ ᱠᱷᱚᱱ ᱡᱩᱫᱟᱹ ᱜᱮᱭᱟ᱾ ᱟᱨ ᱮᱠᱮᱱ ᱥᱮᱨᱮᱧ ᱢᱚᱛᱚᱱ ᱫᱚ ᱵᱟᱝ ᱡᱩᱫᱟᱹᱣᱟ᱾ ᱦᱮᱸ, ᱩᱱᱠᱩᱣᱟᱜ ᱮᱱᱮᱡ ᱡᱩᱫᱟᱹ ᱜᱮᱛᱟ ᱠᱚᱣᱟ᱾ ᱩᱱᱠᱩᱣᱟᱜ, ᱪᱮᱫ ᱠᱚ ᱢᱮᱛᱟᱜᱼᱟ, ᱵᱚᱸᱜᱟ ᱵᱩᱨᱩ ᱦᱚᱸ ᱵᱷᱮᱜᱟᱨ ᱜᱮᱭᱟ᱾ ᱩᱱᱠᱩ ᱫᱚ ᱱᱟᱦᱟᱜ ᱵᱚᱸᱜᱟ ᱵᱩᱨᱩ ᱟᱭᱢᱟ ᱫᱤᱱ ᱠᱚ, ᱟᱭᱢᱟ ᱰᱷᱮᱨ ᱠᱚ ᱧᱟᱢ ᱟᱠᱟᱫ ᱠᱚᱣᱟ᱾ ᱡᱮᱭᱥᱮ ᱵᱤᱫᱩ ᱪᱟᱸᱫᱟᱱ, ᱩᱱᱠᱤᱱ ᱦᱚᱸᱠᱚ ᱵᱚᱸᱜᱟ ᱵᱩᱨᱩ ᱟᱠᱟᱫ ᱠᱤᱱᱟ, ᱢᱮᱱᱠᱷᱟᱱ ᱩᱱᱤ ᱚᱞ ᱜᱩᱨᱩ ᱡᱟᱦᱟᱸᱭ ᱠᱟᱱᱟᱭ ᱨᱚᱵᱤ ᱛᱮᱫ, ᱦᱮᱸ, ᱟᱫᱚ ᱩᱱᱤ ᱫᱚ ᱩᱯᱱᱤᱭᱟᱥ ᱨᱮ ᱩᱱᱠᱤᱱ ᱫᱚᱭ ᱚᱞ ᱟᱠᱟᱫ ᱠᱤᱱᱟ᱾ ᱟᱫᱚ ᱩᱯᱱᱤᱭᱟᱥ ᱨᱮᱱ ᱫᱚ ᱱᱤᱛᱚᱜ ᱫᱚᱠᱚ ᱯᱩᱡᱟᱹ ᱟᱹᱠᱤᱱ ᱠᱟᱱᱟ ᱚᱱᱛᱮ ᱫᱚ᱾ ᱟᱪᱪᱷᱟ, ᱢᱮᱱᱠᱷᱟᱱ ᱱᱚᱛᱮ ᱵᱟᱹᱱᱩᱜᱼᱟ᱾ ᱟᱫᱚ ᱚᱱᱟ ᱤᱭᱟᱹᱛᱮ ᱚᱱᱛᱮᱱ ᱦᱚᱲᱟᱜ ᱟᱨ ᱱᱚᱛᱮᱱ ᱦᱚᱲᱟᱜ ᱨᱚᱲ ᱦᱚᱸ ᱵᱷᱮᱜᱟᱨ ᱜᱮᱭᱟ᱾ ᱟᱵᱚ ᱫᱚ ᱟᱢ ᱛᱮᱵᱚᱱ ᱜᱟᱞᱢᱟᱨᱟᱜᱼᱟ, ᱤᱧ ᱵᱚᱱ ᱜᱟᱞᱢᱟᱨᱟᱜᱼᱟ, ᱩᱱᱠᱩ ᱫᱚ ᱟᱹᱵᱤᱱ, ᱟᱹᱞᱤᱧ ᱛᱮᱠᱚ ᱜᱟᱞᱢᱟᱨᱟᱜᱼᱟ᱾ ᱥᱮ ᱛᱚ ᱜᱨᱟᱢᱟᱨ ᱫᱚ ᱚᱱᱛᱮᱱ ᱦᱚᱲᱟᱜ ᱫᱚ ᱜᱨᱟᱢᱟᱨ ᱫᱚ ᱟᱹᱰᱤ ᱯᱩᱣᱟᱨ ᱜᱮ᱾ ᱦᱮᱸ, ᱟᱵᱚ ᱫᱚ ᱢᱤᱫᱴᱮᱡ, ᱵᱟᱨᱭᱟ, ᱯᱮᱭᱟ, ᱯᱩᱱᱭᱟ ᱵᱚᱱ ᱨᱚᱲᱟ, ᱚᱱᱛᱮ ᱫᱚ ᱟᱹᱞᱤᱧ, ᱟᱵᱮᱱ, ᱚᱱᱟ ᱨᱮᱜᱮ ᱠᱚ ᱪᱟᱵᱟᱭᱟ᱾ ᱟᱫᱚ ᱟᱭᱢᱟ ᱰᱷᱮᱨ ᱵᱷᱮᱜᱟᱨ ᱢᱮᱱᱟᱜᱼᱟ ᱚᱱᱛᱮᱱ ᱟᱨ ᱱᱚᱛᱮᱱᱟᱜ ᱫᱚ᱾ ᱚᱱᱟ ᱫᱚ ᱚᱱᱟ ᱩᱛᱛᱚᱨᱟᱦᱤ ᱥᱟᱱᱛᱟᱞᱤ ᱟᱨ ᱫᱟᱹᱠᱷᱤᱱᱟᱦᱤ ᱥᱟᱱᱛᱟᱞᱤ, ᱚᱱᱟ ᱤᱭᱟᱹᱛᱮ ᱵᱷᱮᱜᱟᱨ ᱫᱚ ᱢᱮᱱᱟᱜᱼᱟ᱾ ᱟᱪᱪᱷᱟ᱾ ᱩᱱᱠᱩᱣᱟᱜ ᱮᱱᱮᱡ ᱥᱟᱶᱛᱮ ᱨᱩ ᱡᱩᱫᱟᱹ ᱜᱮᱭᱟ, ᱨᱩ ᱥᱟᱶᱛᱮ ᱥᱮᱨᱮᱧ ᱡᱩᱫᱟᱹ ᱜᱮᱭᱟ᱾ ᱛᱚᱵᱮ ᱟᱵᱚ ᱚᱠᱟ ᱞᱮᱠᱟ ᱫᱷᱟᱹᱨᱛᱤ ᱥᱤᱨᱡᱚᱱ ᱨᱮᱭᱟᱜ ᱵᱚᱱ ᱵᱟᱲᱟᱭᱟ ᱠᱟᱹᱦᱱᱤ, ᱛᱚᱵᱮ ᱚᱱᱛᱮᱱᱟᱜ ᱮᱢ ᱵᱟᱲᱟᱭ ᱠᱷᱟᱡ ᱩᱱᱠᱩᱣᱟᱜ ᱡᱩᱫᱟᱹ ᱜᱮᱛᱟ ᱠᱚᱣᱟ ᱫᱷᱟᱹᱨᱛᱤ ᱥᱤᱨᱡᱚᱱ ᱨᱮᱭᱟᱜ᱾ ᱦᱮᱸ, ᱟᱵᱚ ᱫᱚᱵᱚᱱ ᱢᱮᱱᱟ ᱦᱚᱨᱚ ᱟᱨ ᱞᱮᱸᱰᱮᱫ ᱠᱤᱱ ᱵᱮᱱᱟᱣ ᱠᱮᱫᱟ᱾ ᱦᱮᱸ, ᱦᱮᱸ᱾ ᱥᱮ ᱵᱟᱝ? ᱟᱪᱪᱷᱟ, ᱦᱮᱸ᱾ ᱦᱮᱸ, ᱞᱮᱸᱰᱮᱫ ᱫᱚ ᱫᱟᱜ ᱞᱟᱛᱟᱨ ᱠᱷᱚᱱ ᱦᱟᱥᱟᱭ ᱨᱟᱠᱟᱵ ᱠᱮᱫᱟ᱾ ᱦᱮᱸ, ᱦᱮᱸ᱾ ᱛᱚᱵᱮ ᱤᱱᱠᱤᱱ ᱜᱮ ᱵᱮᱱᱟᱜ ᱠᱤᱱᱟ ᱵᱟᱨᱭᱟ᱾ ᱚᱱᱛᱮ ᱨᱮᱫᱚ ᱢᱤᱫᱴᱮᱡ ᱟᱨᱦᱚᱸ ᱥᱚᱱᱟ ᱛᱷᱟᱹᱨᱤ ᱢᱮᱱᱟᱜᱼᱟ᱾ ᱥᱚᱱᱟ ᱛᱷᱟᱹᱨᱤ᱾ ᱦᱮᱸ, ᱥᱚᱱᱟ ᱛᱷᱟᱹᱨᱤ ᱪᱮᱛᱟᱱ ᱨᱮ ᱟᱨᱦᱚᱸ ᱵᱤᱧ ᱢᱮᱱᱟᱭᱟ᱾ ᱦᱮᱸ, ᱦᱮᱸ᱾ ᱦᱮᱸ, ᱛᱚᱵᱮ ᱚᱱᱟ ᱪᱮᱛᱟᱱ ᱨᱮ ᱟᱨᱦᱚᱸ ᱫᱷᱟᱹᱨᱛᱤ ᱵᱮᱱᱟᱜ ᱠᱟᱱᱟ᱾ ᱟᱪᱪᱷᱟ᱾ ᱴᱷᱤᱠ ᱜᱮᱭᱟ? ᱚᱱᱟ ᱞᱮᱠᱟᱱᱟᱜ ᱠᱟᱛᱷᱟ᱾ ᱦᱮᱸ, ᱟᱫᱚ ᱚᱱᱟ ᱞᱮᱠᱟᱛᱮ ᱚᱱᱛᱮᱱ ᱦᱚᱲᱟᱜ ᱟᱨ ᱱᱚᱛᱮᱱᱟᱜ ᱫᱚ ᱠᱟᱞᱪᱟᱨᱟᱞ ᱰᱤᱯᱷᱟᱨᱮᱱᱥ ᱢᱮᱱᱟᱜᱼᱟ, ᱥᱟᱝᱥᱠᱨᱤᱛᱤᱠ ᱵᱷᱮᱜᱟᱨ ᱦᱚᱸ ᱢᱮᱱᱟᱜᱼᱟ᱾ ᱚᱱᱟ ᱤᱭᱟᱹ ᱛᱮᱜᱮ ᱱᱚᱛᱮᱱᱟᱜ ᱥᱮᱨᱮᱧ ᱟᱨ ᱚᱱᱛᱮᱱᱟᱜ ᱥᱮᱨᱮᱧ ᱫᱚ ᱵᱟᱝ ᱢᱤᱞᱟᱹᱜᱼᱟ᱾ ᱵᱟᱝ ᱢᱤᱞᱟᱹᱜᱼᱟ᱾ ᱚᱱᱟ ᱠᱷᱟᱹᱛᱤᱨ ᱟᱹᱰᱤ ᱟᱭᱢᱟ ᱥᱟᱨᱦᱟᱣ ᱤᱧ ᱮᱢᱟᱭ ᱠᱟᱱᱟ᱾ ᱟᱵᱚ ᱟᱭᱢᱟ ᱦᱚᱲ ᱜᱮ ᱵᱟᱵᱚᱱ ᱵᱟᱰᱟᱭ ᱠᱟᱜ ᱛᱟᱦᱮᱱᱟ ᱡᱮ ᱩᱲᱤᱥᱥᱟ ᱟᱨ ᱟᱵᱚ ᱱᱚᱛᱮ ᱵᱤᱦᱟᱨ, ᱵᱮᱝᱜᱚᱞ, ᱡᱷᱟᱲᱠᱷᱚᱸᱰ ᱨᱮᱭᱟᱜ ᱥᱮᱨᱮᱧ ᱪᱤᱠᱟᱛᱮ ᱵᱟᱝ ᱢᱤᱞᱟᱹᱜᱼᱟ᱾ ᱚᱱᱟ ᱥᱟᱶ ᱥᱟᱶᱛᱮ ᱟᱨ ᱢᱤᱫᱴᱮᱱ ᱢᱳᱥᱴ ᱤᱢᱯᱚᱨᱴᱮᱱᱴ ᱠᱩᱠᱞᱤ ᱢᱟᱦᱟᱥᱚᱭ ᱴᱷᱮᱱ ᱵᱚᱱ ᱫᱚᱦᱚᱭᱟ᱾ ᱱᱚᱣᱟ ᱟᱵᱚᱣᱟᱜ ᱥᱟᱱᱛᱟᱞᱤ ᱤᱱᱰᱟᱥᱴᱨᱤ ᱨᱮ ᱟᱹᱰᱤ ᱟᱭᱢᱟ ᱚᱠᱚᱡ ᱥᱤᱝᱜᱟᱨᱥ ᱠᱚ ᱢᱮᱱᱟᱜ ᱠᱚᱣᱟ, ᱚᱠᱚᱭ ᱠᱚ ᱥᱮᱨᱮᱧ ᱫᱟ ᱟᱹᱰᱤ ᱰᱷᱮᱨ, ᱢᱮᱱᱠᱷᱟᱱ ᱩᱱᱠᱩ ᱠᱚᱦᱚᱸ ᱢᱤᱫᱴᱮᱡ ᱨᱮᱭᱟᱜ ᱢᱤᱱᱤᱝ ᱵᱟᱠᱚ ᱵᱟᱰᱟᱭ ᱠᱟᱜᱼᱟ ᱡᱟᱹᱱᱤᱡ ᱱᱤᱛ ᱫᱷᱟᱹᱵᱤᱡ ᱛᱮ, ᱤᱵᱷᱮᱱ ᱤᱧ ᱦᱚᱸ ᱵᱟᱹᱧ ᱵᱟᱰᱟᱭᱟ᱾ ᱟᱫᱚ ᱚᱱᱟ ᱠᱩᱠᱞᱤ ᱫᱚ ᱢᱟᱦᱟᱥᱚᱭ ᱴᱷᱮᱡ ᱵᱚᱱ ᱞᱟᱦᱟ ᱤᱫᱤᱭᱟ, ᱟᱨ ᱢᱟᱦᱟᱥᱚᱭ ᱡᱩᱫᱤ ᱵᱟᱰᱟᱭ ᱠᱷᱟᱡ ᱚᱱᱟ ᱠᱩᱠᱞᱤ ᱨᱮᱱᱟᱜ ᱫᱮᱞᱟᱭ ᱞᱟᱹᱭ ᱵᱚᱱᱟ᱾ ᱢᱟᱦᱟᱥᱚᱭ, ᱞᱟᱹᱭ ᱵᱚᱱ ᱢᱮ ᱡᱮ ᱛᱟᱦᱟᱸ ᱨᱮᱛᱟ ᱱᱟᱱᱟ ᱛᱟᱨᱱᱟ ᱫᱚ ᱟᱵᱚᱣᱟᱜ ᱥᱟᱱᱛᱟᱞᱤ ᱥᱮᱨᱮᱧ ᱨᱮᱭᱟᱜ ᱢᱟᱱᱮ ᱪᱮᱫ ᱠᱟᱱᱟ? ᱛᱟᱦᱟᱸ ᱨᱮᱛᱟ ᱱᱟᱱᱟ ᱛᱟᱨᱱᱟ ᱫᱚ, ᱦᱮᱸ, ᱡᱟᱦᱟᱸ ᱴᱷᱮᱡ ᱜᱮᱢ ᱟᱫᱮᱨ ᱫᱟᱲᱮᱭᱟᱜᱼᱟ᱾ ᱦᱮᱸ᱾ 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 ᱫᱚᱝ ᱨᱮᱦᱚᱸ ᱟᱫᱚᱢ ᱦᱚᱲ ᱠᱚ ᱟᱫᱮᱨ ᱫᱟᱲᱮᱭᱟᱜᱼᱟ, ᱦᱮᱸ, ᱥᱚᱨᱦᱟᱭ ᱨᱮᱦᱚᱸᱢ ᱟᱫᱮᱨ ᱫᱟᱲᱮᱭᱟᱜᱼᱟ᱾ ᱟᱨ ᱨᱤᱸᱡᱟᱹ, ᱢᱟᱛᱣᱟᱨ, ᱜᱩᱞᱣᱟᱹᱨᱤ, ᱰᱟᱱᱴᱟ, ᱠᱟᱨᱟᱢ, ᱡᱟᱦᱟᱸ ᱴᱷᱮᱡ ᱜᱮᱢ ᱟᱫᱮᱨ ᱫᱟᱲᱮᱭᱟᱜᱼᱟ, ᱢᱮᱱᱠᱷᱟᱱ ᱠᱟᱨᱟᱢ ᱨᱮ ᱟᱹᱰᱤ ᱡᱟᱹᱥᱛᱤ ᱱᱚᱣᱟ ᱫᱚ ᱟᱫᱮᱨᱚᱜ ᱠᱟᱱᱟ᱾ ᱦᱮᱸ, ᱠᱟᱨᱟᱢ ᱨᱮ᱾ ᱦᱮᱸ᱾ ᱦᱮᱸ᱾ ᱟᱨ ᱠᱟᱨᱟᱢ ᱨᱮ ᱟᱫᱮᱨᱚᱜ ᱠᱟᱱᱟ᱾ ᱱᱚᱣᱟ ᱫᱚ ᱥᱮᱫᱟᱭ ᱦᱚᱲ ᱡᱟᱦᱟᱱᱟᱜ ᱨᱟᱹᱲ ᱠᱚ ᱥᱟᱵ ᱞᱟᱹᱜᱤᱫ, ᱡᱮᱭᱥᱮ ᱦᱤᱱᱫᱩ ᱠᱚᱫᱚ ᱥᱟᱨᱮ ᱜᱟᱢᱟ ᱠᱚ ᱪᱮᱫ ᱢᱟᱲᱟᱝᱟ᱾ ᱦᱮᱸ, ᱦᱮᱸ, ᱦᱮᱸ᱾ ᱥᱟᱨᱮ ᱜᱟᱢᱟ ᱯᱟᱫᱷᱟ ᱱᱤᱥᱟ᱾ ᱦᱮᱸ᱾ ᱟᱫᱚ ᱚᱱᱠᱟ ᱞᱮᱠᱟᱜᱮ ᱪᱮᱫ ᱦᱚᱲ ᱫᱚ ᱥᱮᱨᱮᱧ ᱞᱟᱦᱟᱨᱮ ᱱᱟᱹᱰᱨᱤ ᱫᱚ ᱰᱷᱮᱨ ᱫᱚ ᱥᱟᱯᱷᱟ ᱫᱚ ᱵᱟᱝ ᱛᱟᱦᱮᱱᱟ᱾ ᱦᱮᱸ, ᱦᱮᱸ, ᱦᱮᱸ᱾ ᱦᱮᱸ᱾ ᱟᱫᱚ ᱮᱠᱫᱚᱢ ᱜᱮᱢ ᱥᱮᱨᱮᱧ ᱞᱮᱠᱷᱟᱱ ᱫᱚ ᱟᱫᱚ ᱱᱟᱹᱰᱨᱤ ᱨᱮᱫᱚ ᱚᱱᱟ ᱥᱮᱨᱮᱧ ᱫᱚ ᱟᱯ ᱰᱟᱣᱩᱱᱚᱜᱼᱟ ᱡᱟᱹᱥᱛᱤ, ᱦᱮᱸ, ᱪᱮᱛᱟᱱ ᱞᱟᱛᱟᱨᱚᱜᱼᱟ, ᱥᱮ ᱱᱟᱹᱰᱨᱤ ᱨᱮ ᱡᱟᱦᱟᱱᱟᱜ ᱜᱷᱟᱲᱟ ᱜᱷᱩᱲᱟᱹ ᱛᱟᱦᱮᱱ ᱠᱷᱟᱱ ᱫᱚ, ᱦᱮᱸ, ᱦᱮᱸ, ᱚᱨᱤᱡᱤᱱᱟᱞ ᱚᱠᱟᱢ ᱥᱮᱨᱮᱧᱟ ᱚᱱᱟ ᱫᱚ ᱵᱟᱢ ᱥᱮᱨᱮᱧ ᱫᱟᱲᱮᱭᱟᱜᱼᱟ᱾ ᱦᱮᱸ, ᱦᱮᱸ᱾ ᱛᱚᱵᱮ ᱡᱟᱦᱟᱸ ᱞᱮᱠᱟ ᱦᱤᱱᱫᱩ ᱠᱚᱫᱚ ᱡᱟᱦᱟᱸ ᱥᱟᱨᱮᱜᱟᱢᱟ ᱠᱚ ᱪᱮᱫ ᱞᱮᱫᱟ ᱥᱚᱝᱜᱤᱛ ᱨᱮ, ᱦᱮᱸ, ᱛᱚᱵᱮ ᱚᱱᱟᱛᱮ ᱛᱷᱚᱲᱟ ᱜᱟᱱ ᱱᱟᱹᱰᱨᱤ ᱥᱟᱯᱷᱟᱜ ᱠᱟᱱᱛᱮ, ᱦᱮᱸ, ᱦᱮᱸ, ᱵᱷᱳᱠᱟᱞ ᱵᱚᱞᱮ ᱠᱮᱴᱮᱡᱚᱜ ᱠᱟᱱᱟ᱾ ᱟᱪᱪᱷᱟ, ᱟᱪᱪᱷᱟ᱾ ᱚᱱᱠᱟ ᱜᱮ ᱥᱟᱱᱛᱟᱲ ᱦᱚᱯᱚᱱ ᱫᱚ ᱵᱷᱳᱠᱟᱞ ᱠᱮᱴᱮᱡ ᱞᱟᱹᱜᱤᱫ ᱥᱮ ᱚᱱᱟ ᱥᱮᱨᱮᱧ ᱠᱚ, ᱟᱥᱚᱞ ᱥᱮᱨᱮᱧ ᱠᱚ ᱯᱩᱥᱴᱟᱹᱣ ᱥᱮᱨᱮᱧ ᱞᱟᱹᱜᱤᱫ ᱫᱚ ᱛᱟᱦᱟᱸ ᱨᱮᱛᱟ ᱠᱚ ᱟᱹᱜᱩ ᱠᱮᱫᱟ᱾ ᱟᱨ ᱚᱱᱟ ᱛᱟᱦᱟᱸ ᱨᱮᱛᱟ ᱱᱟᱱᱟ ᱛᱟᱨᱱᱟ, ᱦᱮᱸ, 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 ᱚᱱᱟ ᱫᱚ ᱵᱤᱞᱠᱩᱞ ᱚᱱᱟ ᱵᱷᱳᱠᱟᱞ ᱠᱤᱨᱤᱞ ᱨᱮᱭᱟᱜ ᱠᱟᱱ ᱜᱮᱭᱟ᱾ ᱦᱮᱸ, ᱟᱢᱟᱜ ᱫᱚ ᱢᱟᱱᱮᱢ ᱩᱰᱩᱠ ᱠᱷᱟᱡ ᱫᱚ ᱢᱟᱱᱮ ᱫᱚ ᱩᱰᱩᱠᱚᱜ ᱜᱮᱭᱟ᱾ ᱦᱮᱸ᱾ ᱟᱨ ᱵᱟᱠᱷᱟᱡ ᱫᱚ ᱢᱟᱱᱮ ᱚᱱᱟ ᱫᱚ ᱱᱟᱹᱰᱨᱤ ᱥᱟᱯᱷᱟᱭ ᱨᱮᱭᱟᱜ ᱟᱥᱚᱞ ᱡᱤᱱᱤᱥ ᱠᱟᱱᱟ᱾ ᱛᱚ ᱠᱷᱟᱴᱚ ᱛᱮ ᱞᱟᱹᱭ ᱵᱚᱱ ᱠᱷᱟᱡ ᱡᱮ ᱢᱟᱱᱮ ᱚᱱᱟ ᱨᱮᱱᱟᱜ᱾ ᱛᱟᱦᱟᱸ ᱨᱮᱛᱟ ᱱᱟᱱᱟ ᱛᱟᱨᱱᱟ ᱥᱮ ᱵᱟᱝ? ᱦᱮᱸ, ᱦᱮᱸ᱾ ᱵᱚᱞᱮ ᱛᱟᱦᱟᱸ ᱨᱮᱛᱟ, ᱦᱮᱸ, ᱦᱮᱸ᱾ ᱢᱮᱱ ᱠᱮᱭᱟ ᱛᱟᱦᱮᱸ ᱠᱟᱱᱟ᱾ ᱦᱮᱸ, ᱦᱮᱸ, ᱦᱮᱸ᱾ ᱦᱮᱸ, ᱟᱪᱪᱷᱟ, ᱛᱟᱦᱮᱸ ᱠᱟᱱᱟ᱾ ᱦᱮᱸ᱾ ᱱᱟᱱᱟ ᱛᱟᱨᱱᱟ ᱵᱚᱞᱮ ᱡᱟᱞᱟᱯᱩᱨᱤ ᱨᱮ ᱡᱤᱭᱚᱱ ᱛᱟᱦᱮᱸ ᱠᱟᱱᱟ᱾ ᱛᱟᱨᱱᱟ ᱫᱚ ᱡᱤᱭᱚᱱ ᱠᱟᱱᱟ᱾ ᱛᱚ ᱛᱟᱦᱮᱸ ᱠᱟᱱᱟ ᱡᱟᱞᱟᱯᱩᱨᱤ ᱨᱮ ᱡᱤᱭᱚᱱ᱾ ᱟᱫᱚ ᱛᱟᱦᱟᱸ ᱨᱮᱛᱟ ᱱᱟᱱᱟ ᱛᱟᱨᱱᱟ, ᱛᱟᱦᱟᱸ ᱨᱮᱛᱟ ᱱᱟᱱᱟ ᱦᱳ, ᱛᱟᱦᱟᱸ ᱨᱮᱛᱟ ᱱᱟᱱᱟ ᱦᱳ᱾ ᱦᱮᱸ᱾ ᱦᱮᱸ, ᱟᱫᱚ ᱚᱱᱟ ᱫᱚ ᱟᱥᱚᱞ ᱫᱚᱠᱚ ᱢᱮᱱᱟ ᱵᱚᱞᱮ ᱛᱟᱦᱮᱸ ᱠᱟᱱᱟ ᱡᱤᱭᱚᱱ ᱡᱟᱞᱟᱯᱩᱨᱤ ᱨᱮ᱾ ᱪᱮᱫᱟᱜ ᱡᱮ ᱟᱵᱚᱣᱟᱜ ᱵᱤᱥᱣᱟᱹᱥ ᱞᱮᱠᱟᱛᱮ ᱟᱵᱚ ᱫᱚ ᱦᱟᱸᱥ ᱦᱟᱹᱥᱤᱞ ᱪᱮᱬᱮ ᱡᱚᱠᱷᱚᱱ ᱵᱚᱱ ᱡᱟᱱᱟᱢ ᱟᱠᱟᱱᱟ, ᱟᱨ ᱩᱱᱠᱤᱱ ᱫᱚ ᱡᱟᱞᱟ ᱛᱟᱞᱟᱨᱮ ᱥᱮ ᱵᱟᱝ, ᱥᱤᱨᱟᱹᱢ ᱫᱟᱹᱱᱫᱷᱤ ᱨᱮ ᱠᱤᱱ ᱵᱤᱞᱤ ᱠᱮᱫ᱾ ᱟᱫᱚ ᱚᱱᱟ ᱫᱤᱥᱟᱹᱛᱮ ᱦᱚᱲ ᱦᱚᱯᱚᱱ ᱫᱚ ᱟᱵᱚᱣᱟᱜ ᱡᱟᱱᱟᱢ, ᱥᱮ ᱦᱤᱦᱤᱲᱤ ᱯᱤᱯᱤᱲᱤ, ᱥᱮ ᱚᱱᱟ ᱟᱵᱚᱣᱟᱜ ᱦᱚᱲ ᱦᱚᱯᱚᱱᱟᱜ ᱡᱟᱱᱟᱢ ᱫᱚ ᱟᱹᱰᱤ ᱟᱸᱴ ᱠᱚ ᱫᱤᱥᱟᱹᱭ ᱛᱟᱵᱚᱱᱟ᱾ ᱟᱫᱚ ᱚᱱᱟ ᱥᱮᱨᱮᱧ ᱨᱮ ᱚᱱᱟ ᱫᱚᱠᱚ ᱫᱚᱦᱚ ᱠᱟᱫᱟ᱾ ᱦᱮᱸ᱾ ᱟᱫᱚ ᱚᱱᱟ ᱞᱮᱠᱟᱛᱮ ᱵᱩᱡᱷᱟᱹᱜ ᱠᱟᱱᱟ ᱡᱮ ᱛᱟᱦᱟᱸ ᱨᱮᱛᱟ ᱱᱟᱱᱟ ᱛᱟᱨᱱᱟ ᱨᱮᱭᱟᱜ ᱫᱚ ᱢᱟᱦᱟᱥᱚᱭ ᱵᱟᱨᱭᱟ ᱢᱤᱱᱤᱝ ᱮ ᱞᱟᱹᱭᱟᱫ ᱵᱚᱱᱟ᱾ ᱟᱨ ᱚᱱᱟ ᱞᱮᱠᱟᱛᱮ ᱵᱩᱡᱷᱟᱹᱜ ᱠᱟᱱᱟ ᱛᱟᱦᱟᱸ ᱨᱮᱛᱟ ᱱᱟᱱᱟ ᱛᱟᱨᱱᱟ ᱫᱚ ᱟᱵᱚᱣᱟᱜ ᱢᱤᱫᱴᱮᱱ ᱥᱮᱨᱮᱧ ᱞᱟᱦᱟᱨᱮ ᱱᱟᱹᱰᱨᱤ ᱠᱞᱤᱭᱟᱨᱚᱜ ᱞᱟᱹᱜᱤᱫ ᱢᱤᱫᱴᱮᱱ ᱪᱮᱫ ᱵᱚᱱ ᱨᱚᱲ ᱠᱮᱭᱟ, ᱚᱱᱟ ᱫᱚ ᱢᱤᱫᱴᱮᱱ ᱴᱤᱯᱥ ᱠᱟᱱᱟ᱾ ᱴᱤᱯᱥ ᱠᱟᱱᱟ, ᱦᱮᱸ᱾ ᱟᱪᱪᱷᱟ, ᱴᱷᱤᱠ ᱜᱮᱭᱟ᱾ ᱛᱚᱵᱮ ᱱᱤᱛᱚᱜ ᱢᱟᱦᱟᱥᱚᱭ ᱵᱚᱱ ᱠᱩᱠᱞᱤᱭᱮᱭᱟ, ᱵᱚᱞᱮ ᱡᱟᱦᱟᱸ ᱯᱨᱳᱜᱨᱟᱢ ᱨᱮ ᱥᱴᱮᱡᱽ ᱨᱮ ᱵᱷᱟᱥᱚᱱ ᱮᱢ ᱞᱟᱹᱜᱤᱫ ᱥᱮ ᱟᱢ ᱮᱝᱠᱚᱨᱤᱝ ᱞᱟᱹᱜᱤᱫ ᱟᱭᱢᱟ ᱡᱟᱭᱜᱟ ᱠᱷᱚᱱ ᱠᱚ ᱱᱮᱣᱛᱟ ᱵᱟᱲᱟ ᱟᱠᱟᱫ ᱢᱮᱭᱟ, ᱛᱚ ᱚᱠᱟ ᱠᱚ ᱡᱟᱭᱜᱟ ᱡᱟᱹᱥᱛᱤ ᱫᱚᱢ ᱫᱟᱬᱟ ᱟᱠᱟᱫᱼᱟ ᱥᱮ ᱡᱤᱞᱤᱧ ᱡᱤᱞᱤᱧ ᱡᱟᱭᱜᱟ ᱫᱚ ᱚᱠᱟ ᱠᱚᱨᱮᱢ ᱪᱟᱞᱟᱣ ᱵᱟᱲᱟᱣᱟ? ᱟᱹᱰᱤ ᱡᱤᱞᱤᱧ ᱫᱚ ᱵᱟᱹᱧ ᱪᱟᱞᱟᱣ ᱠᱟᱱᱟ᱾ ᱟᱪᱪᱷᱟ᱾ ᱨᱟᱸᱪᱤ᱾ ᱨᱟᱸᱪᱤ᱾ ᱨᱟᱸᱪᱤ, ᱫᱩᱢᱠᱟ, ᱜᱟᱡᱚᱞ, ᱢᱟᱞᱫᱟ, ᱱᱤᱭᱟᱹ ᱠᱚᱜᱮ ᱡᱟᱭᱜᱟ ᱨᱮᱜᱮ᱾ ᱪᱮᱫᱟᱜ ᱡᱮ ᱱᱤᱛᱚᱜ ᱫᱚ ᱥᱟᱨᱵᱷᱤᱥ ᱤᱭᱟᱹᱛᱮ ᱡᱟᱹᱥᱛᱤ ᱥᱚᱢᱚᱭ ᱵᱟᱹᱧ ᱧᱟᱢᱮᱜᱼᱟ᱾ ᱟᱨ ᱮᱦᱚᱵ ᱨᱮ ᱛᱤᱨᱮ ᱟᱞᱮ ᱞᱮ ᱮᱦᱚᱵ ᱞᱮᱫᱟ, ᱱᱚᱛᱮᱱᱟᱜ ᱚᱱᱠᱟ ᱢᱚᱧᱪ ᱵᱟᱝ ᱛᱟᱦᱮᱸ ᱠᱟᱱᱟ᱾ ᱦᱮᱸ, ᱟᱫᱚ ᱚᱱᱟ ᱤᱭᱟᱹᱛᱮ ᱡᱟᱹᱥᱛᱤ ᱡᱟᱭᱜᱟ ᱫᱟᱬᱟ ᱱᱚᱣᱟ ᱫᱚ ᱵᱟᱹᱧ ᱫᱟᱬᱟ ᱞᱮᱫᱟ᱾ ᱢᱮᱱᱠᱷᱟᱱ ᱞᱳᱠᱟᱞ ᱢᱚᱧᱪ ᱨᱮᱫᱚ ᱰᱷᱮᱨ ᱜᱮ, ᱡᱮᱭᱥᱮ ᱥᱟᱦᱮᱵᱽᱜᱚᱸᱡᱽ ᱨᱮᱫᱚ ᱟᱯᱱᱟᱨᱟᱜ ᱴᱟᱣᱩᱱ ᱦᱩᱭᱮᱱ ᱛᱮ ᱚᱸᱰᱮ ᱫᱚ ᱡᱟᱣᱜᱮ ᱯᱨᱳᱜᱨᱟᱢ ᱦᱩᱭᱩᱜ ᱛᱮ ᱡᱟᱣᱜᱮ ᱥᱴᱮᱡᱽ ᱨᱤᱧ ᱛᱟᱦᱮᱱ ᱠᱟᱱ ᱛᱟᱦᱮᱸᱜᱼᱟ᱾ ᱵᱚᱞᱮ 97 ᱠᱷᱚᱡ ᱮᱠᱫᱚᱢ 2010 ᱦᱟᱹᱵᱤᱡ ᱥᱟᱦᱮᱵᱽᱜᱚᱸᱡᱽ ᱨᱮᱫᱚ ᱞᱟᱜᱟᱛᱟᱨ ᱥᱴᱮᱡᱽ ᱨᱮᱧ ᱛᱟᱦᱮᱸ ᱠᱟᱱᱟ᱾ ᱢᱮᱱᱠᱷᱟᱱ ᱥᱴᱮᱡᱽ ᱨᱮᱫᱚ ᱥᱴᱟᱨ ᱵᱮᱱᱟᱣ ᱠᱟᱛᱮ ᱫᱚ ᱵᱟᱹᱧ ᱫᱮᱡ ᱞᱮᱱᱟ᱾ ᱤᱧ ᱫᱚ ᱢᱤᱫᱴᱮᱡ ᱮᱠᱫᱚᱢ ᱟᱹᱰᱤ ᱠᱟᱹᱴᱤᱡ ᱥᱚᱜᱚᱭ ᱤᱧ ᱫᱮᱡ ᱞᱮᱱᱟ ᱯᱷᱟᱨᱥᱴ ᱴᱟᱭᱤᱢ ᱫᱚ᱾ ᱟᱪᱪᱷᱟ, ᱴᱷᱤᱠ ᱜᱮᱭᱟ᱾ ᱦᱮᱸ, ᱢᱟᱱᱮ ᱱᱚᱛᱮ ᱨᱮ ᱪᱮᱫ ᱠᱟᱱᱟ, ᱯᱨᱳᱜᱨᱟᱢ ᱮᱫ ᱛᱟᱦᱮᱸ ᱠᱚ ᱠᱚᱞᱮᱡᱽ ᱠᱚᱲᱟ, ᱟᱫᱚ ᱠᱚ ᱢᱮᱛᱟ ᱫᱤᱧᱟ, "ᱢᱟᱭᱟ ᱥᱚᱜᱚᱭ ᱢᱮ ᱟᱢ ᱫᱚ᱾" ᱱᱩᱠᱤᱱ ᱫᱚ ᱵᱟᱨᱭᱟ ᱫᱚ ᱨᱟᱢᱞᱤᱞᱟᱹ ᱠᱤᱱ ᱮᱱᱮᱡ ᱠᱟᱱ ᱛᱟᱦᱮᱸᱫ, ᱮᱠᱫᱚᱢ ᱴᱩᱰᱩ ᱴᱩᱰᱩ ᱴᱩᱰᱩ᱾ ᱨᱟᱢᱞᱤᱞᱟᱹ᱾ ᱦᱮᱸ, ᱟᱫᱚ ᱚᱸᱰᱮ ᱥᱚᱜᱚᱭ ᱠᱚ ᱢᱮᱛᱟ ᱫᱤᱧᱟ, ᱟᱫᱚᱧ ᱥᱚᱜᱚᱭ ᱠᱤᱫᱟᱹᱧ, ᱟᱫᱚ ᱟᱹᱰᱤ ᱛᱟᱜᱲᱟᱧ ᱥᱚᱜᱚᱭ ᱠᱮᱫᱟ᱾ ᱟᱫᱚ ᱩᱱ ᱠᱷᱚᱡ ᱜᱮ ᱛᱟᱭᱚᱢ ᱛᱮᱫᱚ ᱥᱴᱮᱡᱽ ᱫᱚ ᱤᱧ ᱡᱤᱢᱟᱹ ᱦᱩᱭᱱᱟ᱾ ᱢᱤᱫ ᱫᱚ ᱠᱚ ᱢᱮᱛᱟ ᱫᱤᱧᱟ, "ᱢᱟᱥᱮ ᱨᱚᱲ ᱞᱮᱜᱟᱭ ᱢᱮ᱾" ᱥᱟᱭᱨᱤ ᱠᱚᱫᱚ ᱟᱨ ᱟᱭᱢᱟ ᱰᱷᱮᱨᱤᱧ ᱨᱚᱲ ᱠᱮᱫᱟ᱾ ᱛᱚᱵᱮ ᱫᱚ ᱢᱟ ᱟᱢ ᱜᱮ ᱪᱟᱞᱟᱣ ᱛᱟᱵᱚᱱ ᱢᱮ ᱥᱴᱮᱡᱽ᱾ ᱚᱱᱮ ᱚᱱᱠᱟᱛᱮ ᱥᱴᱮᱡᱽ ᱥᱚᱧᱪᱟᱞᱚᱱ ᱫᱚ ᱟᱹᱰᱤ ᱡᱟᱹᱥᱛᱤ᱾ ᱵᱚᱞᱮ ᱥᱮᱨᱮᱧ ᱚᱞ ᱟᱨ ᱟᱢᱟᱜ ᱥᱮᱨᱮᱧ ᱟᱲᱟᱝ ᱵᱟᱫ ᱟᱨ ᱪᱮᱫ ᱠᱚᱢ ᱪᱤᱠᱟᱹᱭ ᱜᱮᱭᱟ? ᱵᱚᱞᱮ ᱥᱟᱭᱨᱤ ᱠᱚᱦᱚᱸ ᱟᱸᱡᱚᱢ ᱵᱟᱲᱟᱣ ᱠᱟᱱᱟ ᱟᱢᱟᱜ? ᱥᱮ ᱵᱟᱝ? ᱥᱟᱭᱨᱤ ᱦᱚᱸᱧ ᱚᱞ ᱠᱟᱫᱟ ᱟᱭᱢᱟ ᱰᱷᱮᱨ ᱜᱮ᱾ ᱦᱮᱸ, ᱦᱮᱸ᱾ ᱟᱫᱚ ᱡᱟᱦᱟᱸᱭ ᱩᱥᱟᱹᱨᱟ ᱵᱟᱹᱧ ᱮᱢᱟ ᱠᱚᱣᱟ, ᱯᱟᱥᱮᱡ ᱠᱤᱛᱟᱹᱵ ᱨᱩᱯ ᱨᱮ ᱡᱟᱦᱟᱸ ᱛᱤᱥ ᱪᱷᱟᱯᱟᱜᱼᱟ᱾ ᱟᱪᱪᱷᱟ, ᱴᱷᱤᱠ ᱜᱮᱭᱟ᱾ ᱦᱮᱸ, ᱟᱨ ᱥᱟᱭᱨᱤᱧ ᱚᱞᱟ, ᱟᱨ ᱞᱮᱠᱷ ᱠᱚᱧ ᱚᱞᱟ, ᱚᱱᱟ ᱠᱚᱦᱚᱸ ᱪᱷᱟᱯᱟᱜ ᱦᱚᱨᱟ ᱨᱮ ᱢᱮᱱᱟᱜᱼᱟ᱾ ᱛᱚᱵᱮ ᱟᱵᱚᱣᱟᱜ ᱥᱟᱱᱛᱟᱞᱤ ᱚᱱᱚᱬᱦᱮ ᱟᱭᱢᱟ ᱢᱮᱱᱟᱜᱼᱟ, ᱠᱚᱵᱤᱛᱟ ᱠᱚ, ᱟᱭᱢᱟ ᱠᱚᱵᱤᱛᱟᱧ ᱚᱞ ᱠᱟᱫᱟ, 40-45 ᱴᱤ ᱜᱟᱱ, ᱚᱱᱟ ᱦᱚᱸ ᱪᱷᱟᱯᱟᱜ ᱦᱚᱨᱟ ᱨᱮ ᱢᱮᱱᱟᱜᱼᱟ᱾ ᱛᱚᱵᱮ ᱰᱨᱟᱢᱟᱧ ᱚᱞ ᱠᱟᱫᱟ᱾ ᱰᱨᱟᱢᱟ? ᱦᱮᱸ, ᱰᱨᱟᱢᱟ᱾ ᱵᱟᱨᱭᱟ ᱰᱨᱟᱢᱟ ᱫᱚ ᱥᱟᱹᱛ ᱜᱮᱭᱟ, ᱚᱱᱟ ᱦᱚᱸ ᱪᱷᱟᱯᱟ ᱦᱚᱨᱟ ᱨᱮ ᱢᱮᱱᱟᱜᱼᱟ᱾ ᱛᱚᱵᱮ ᱱᱚᱝᱠᱟᱱᱟᱜ ᱟᱭᱢᱟ ᱰᱷᱮᱨ ᱠᱟᱹᱦᱱᱤ ᱠᱚ ᱢᱮᱱᱟᱜᱼᱟ, ᱟᱭᱢᱟ ᱰᱷᱮᱨ ᱪᱷᱟᱯᱟᱜ ᱞᱟᱹᱜᱤᱫ᱾ ᱟᱨ ᱤᱧ ᱫᱚ ᱚᱱᱟ ᱠᱷᱟᱹᱞᱤ ᱥᱚᱢᱚᱭ ᱚᱠᱟ ᱛᱟᱦᱮᱱ ᱛᱤᱧᱟᱹ, ᱚᱱᱟ ᱫᱚ ᱯᱟᱲᱦᱟᱣ ᱟᱨ ᱚᱞᱚᱜ ᱨᱮᱜᱮᱧ ᱵᱤᱛᱟᱹᱣᱟ᱾ ᱮᱱᱛᱮᱫ ᱱᱚᱰᱮ ᱱᱚᱣᱟ ᱢᱮᱱᱟᱜ ᱞᱟᱜᱟ, ᱢᱮᱱᱠᱷᱟᱱ ᱱᱚᱰᱮ ᱫᱚ, ᱦᱟᱸᱰᱮ ᱤᱧᱟᱹᱜ ᱚᱲᱟᱜ ᱨᱮᱢ ᱪᱟᱞᱟᱣ ᱞᱮᱱᱠᱷᱟᱱ ᱫᱚ ᱢᱤᱱᱤ ᱞᱟᱭᱵᱨᱮᱨᱤ ᱨᱮᱢ ᱧᱮᱞ ᱠᱤᱫᱤᱧᱟ᱾ ᱚ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱢᱤᱱᱤ ᱞᱟᱭᱵᱨᱮᱨᱤ ᱨᱮᱢ ᱧᱮᱞ ᱠᱤᱫᱤᱧᱟ, ᱟᱫᱚ ᱱᱚᱰᱮ ᱫᱚ ᱵᱟᱹᱱᱩᱜᱼᱟ᱾ ᱛᱚᱵᱮ ᱟᱵᱚᱣᱟᱜ ᱥᱟᱱᱛᱟᱞᱤ ᱤᱱᱰᱟᱥᱴᱨᱤ ᱨᱮ ᱡᱮ ᱩᱱᱤ ᱫᱚ ᱚᱠᱚᱭᱴᱟᱜ ᱥᱤᱝᱜᱟᱨ ᱠᱟᱱᱟᱭ ᱡᱮ ᱟᱢ ᱫᱚ ᱟᱹᱰᱤ ᱨᱟᱸᱜᱟᱢ ᱠᱩᱥᱤᱣᱟᱭᱟ? ᱰᱮᱯᱷᱤᱱᱮᱴᱞᱤ ᱡᱟᱦᱟᱸᱭ ᱱᱚᱛᱮᱱ ᱠᱚ, ᱡᱮ ᱫᱩᱢᱠᱟᱹ ᱫᱤᱥᱚᱢ ᱨᱮᱱ ᱡᱟᱦᱟᱸᱭ ᱢᱮᱱᱟᱜ ᱠᱚᱣᱟ, ᱟᱫᱚ ᱥᱴᱤᱯᱷᱟᱱ ᱜᱮ ᱢᱮᱱᱟᱭᱟ᱾ ᱥᱴᱤᱯᱷᱟᱱ᱾ ᱦᱮᱸ, ᱪᱮᱫᱟᱜ ᱡᱮ ᱱᱤᱛᱚᱜ ᱩᱱᱤᱭᱟᱜ ᱚᱠᱟ ᱥᱮᱨᱮᱧ ᱨᱮᱭᱟᱜ ᱞᱮᱵᱮᱞ ᱠᱟᱱ ᱛᱟᱭᱟ, ᱦᱮᱸ, ᱦᱮᱸ᱾ ᱚᱱᱟ ᱫᱚ ᱟᱹᱰᱤ ᱪᱮᱛᱟᱱ ᱜᱮᱭᱟ᱾ ᱟᱞᱴᱤᱢᱮᱴ᱾ ᱦᱮᱸ, ᱟᱞᱴᱤᱢᱮᱴ ᱠᱟᱱᱟ᱾ ᱟᱨ ᱰᱮᱯᱷᱤᱱᱮᱴᱞᱤ ᱩᱱᱤ ᱫᱚᱭ ᱢᱚᱡᱽ ᱥᱤᱝᱜᱟᱨ ᱠᱟᱱᱟ᱾ ᱦᱮᱸ, ᱟᱭᱢᱟ ᱠᱚ ᱥᱮᱨᱮᱧᱮᱫ ᱜᱮᱭᱟ, ᱢᱮᱱᱠᱷᱟᱱ ᱚᱱᱟ ᱪᱮᱫ ᱠᱚ ᱢᱮᱛᱟᱜᱼᱟ, ᱥᱮᱨᱮᱧ ᱨᱮᱭᱟᱜ ᱦᱟᱭᱤᱴ ᱚᱠᱟ ᱠᱟᱱᱟ, ᱩᱸᱪᱟᱭ ᱚᱠᱟ ᱠᱟᱱᱟ, ᱚᱱᱟ ᱵᱟᱠᱚ ᱛᱤᱭᱳᱜ ᱫᱟᱲᱮᱭᱟᱜ ᱠᱟᱱᱟ᱾ ᱚ, ᱟᱪᱪᱷᱟ, ᱴᱷᱤᱠ ᱜᱮᱭᱟ᱾ ᱛᱚ ᱢᱮᱱᱠᱷᱟᱱ ᱥᱴᱤᱯᱷᱟᱱ ᱫᱚ ᱟᱹᱰᱤ ᱢᱚᱡᱽ ᱥᱤᱝᱜᱟᱨ ᱠᱟᱱᱟᱭ᱾ ᱛᱚ ᱜᱚᱜᱚ ᱠᱷᱚᱡ ᱨᱚᱲ ᱦᱩᱭ ᱞᱮᱱᱠᱷᱟᱱ, ᱯᱷᱤᱢᱮᱞ ᱠᱷᱚᱡ? ᱯᱷᱤᱢᱮᱞ ᱠᱷᱚᱡ ᱱᱤᱛᱚᱜ ᱫᱚ ᱥᱨᱮᱭᱟ ᱦᱟᱸᱥᱫᱟ᱾ ᱥᱨᱮᱭᱟ ᱦᱟᱸᱥᱫᱟ᱾ ᱦᱮᱸ᱾ ᱟᱪᱪᱷᱟ᱾ ᱥᱨᱮᱭᱟ ᱦᱟᱸᱥᱫᱟ ᱵᱷᱚᱭᱮᱥ ᱟᱹᱰᱤ ᱠᱞᱤᱭᱟᱨ ᱜᱮᱭᱟ᱾ ᱦᱮᱸ, ᱦᱮᱸ᱾ ᱚᱭᱥᱮ ᱫᱚ ᱴᱤᱱᱟ ᱦᱚᱸᱭ ᱢᱚᱡᱽ ᱜᱮᱭᱟ᱾ ᱞᱟᱦᱟ ᱛᱮᱫᱚ ᱩᱱᱟᱹᱜ ᱢᱚᱡᱽ ᱵᱟᱭ ᱥᱮᱨᱮᱧᱮᱫ ᱛᱟᱦᱮᱸᱜᱼᱟ, ᱢᱮᱱᱠᱷᱟᱱ ᱱᱮᱛᱟᱨ ᱴᱤᱱᱟᱣᱟᱜ ᱟᱹᱰᱤ ᱢᱚᱡᱽ ᱜᱮᱭᱟ᱾ ᱢᱮᱱᱠᱷᱟᱱ ᱩᱱᱤ ᱠᱷᱚᱱ ᱵᱮᱦᱛᱟᱨ ᱫᱚ ᱥᱨᱮᱭᱟ ᱠᱟᱱᱟᱭ᱾ ᱥᱨᱮᱭᱟ᱾ ᱦᱮᱸ᱾ ᱢᱟᱥᱚᱭ, ᱡᱟᱦᱟᱸ ᱛᱤᱥᱮᱢ ᱦᱩᱫᱤᱥ ᱵᱟᱲᱟ ᱟᱠᱟᱫᱟ ᱡᱮ ᱢᱤᱫ ᱫᱤᱱ ᱦᱤᱞᱳᱜ ᱤᱧ ᱫᱚ ᱵᱚᱞᱤᱣᱩᱰ ᱞᱮᱵᱮᱞ ᱨᱮᱭᱟᱜ ᱥᱮᱨᱮᱧᱤᱧ ᱚᱞᱟ, ᱵᱚᱞᱮ ᱟᱢᱟᱜ ᱦᱩᱫᱤᱥ ᱚᱱᱠᱟ ᱦᱮᱡ ᱵᱟᱲᱟᱣᱟ ᱟᱢᱟᱜ ᱢᱟᱭᱤᱱᱰ ᱨᱮ? ᱵᱚᱞᱮ, ᱪᱮᱫ ᱠᱚ ᱢᱮᱱᱟ, ᱚᱣᱥᱚᱨ ᱧᱟᱢ ᱞᱮᱱᱠᱷᱟᱱ ᱤᱧ ᱦᱩᱫᱤᱥ ᱵᱟᱲᱟᱭᱟ ᱡᱮ ᱵᱚᱞᱤᱣᱩᱰ ᱥᱛᱚᱨ ᱨᱮᱭᱟᱜ ᱵᱮᱱᱟᱣ ᱨᱮᱭᱟᱜ, ᱡᱮᱥᱮ ᱮᱞᱵᱟᱢ ᱦᱚᱸ ᱱᱤᱛᱚᱜ ᱚᱠᱟ ᱵᱮᱱᱟᱜ ᱠᱟᱱᱟ, ᱟᱭᱢᱟ ᱢᱚᱡᱽ ᱢᱚᱡᱽ ᱮᱞᱵᱟᱢ ᱱᱤᱛᱚᱜ ᱵᱮᱱᱟᱜ ᱮᱦᱚᱵ ᱟᱠᱟᱱᱟ᱾ ᱛᱚ ᱤᱭᱩᱴᱤᱭᱩᱵ ᱠᱷᱚᱱ ᱟᱭᱢᱟ ᱦᱚᱲ ᱯᱚᱭᱥᱟ ᱠᱟᱢᱟᱣ ᱮᱦᱚᱵ ᱟᱠᱟᱱ ᱛᱮ, ᱦᱮᱸ, ᱦᱮᱸ᱾ ᱚᱱᱟ ᱞᱮᱵᱮᱞ ᱵᱟᱹᱭ ᱵᱟᱹᱭ ᱛᱮ ᱪᱮᱛᱟᱱ ᱪᱟᱞᱟᱜ ᱠᱟᱱᱟ᱾ ᱟᱪᱪᱷᱟ, ᱴᱷᱤᱠ᱾ ᱟᱫᱚᱧ ᱵᱩᱡᱷᱟᱹᱣᱮᱫᱼᱟ, ᱡᱩᱫᱤ ᱚᱱᱠᱟᱱᱟᱜ ᱪᱟᱱᱥ ᱧᱟᱢ ᱞᱮᱱᱠᱷᱟᱡ ᱵᱚᱞᱤᱣᱩᱰ ᱞᱟᱹᱜᱤᱫ ᱦᱚᱸ ᱚᱞ ᱫᱟᱲᱮᱭᱟᱜᱼᱟ ᱞᱤᱨᱤᱠᱥ ᱠᱚ, ᱡᱟᱹᱥᱛᱤ ᱢᱩᱥᱠᱤᱞ ᱫᱚ ᱵᱟᱹᱱᱩᱜᱼᱟ᱾ ᱢᱮᱱᱠᱷᱟᱱ ᱤᱧ ᱠᱩᱠᱢᱩ ᱟᱠᱟᱫᱟ ᱡᱮ ᱢᱤᱫ ᱫᱤᱱ ᱯᱟᱥᱮᱡ ᱚᱱᱠᱟ ᱪᱟᱱᱥ ᱤᱧ ᱧᱟᱢ ᱞᱮᱠᱷᱟᱱ ᱚᱞᱟᱹᱧ᱾ ᱱᱚᱜᱼᱚᱭ ᱡᱮ ᱥᱮᱨᱮᱧ, ᱤᱱᱟᱹ ᱠᱟᱛᱮ ᱥᱮᱨᱮᱧ ᱚᱞ, ᱚᱱᱟ ᱵᱟᱫ ᱟᱢ ᱡᱟᱦᱟᱱᱟᱜ ᱮᱢ ᱪᱮᱠᱟᱭ ᱜᱮᱭᱟ? ᱤᱧ ᱴᱷᱮᱡ ᱫᱚ ᱤᱧᱟᱹᱜ ᱜᱮ ᱛᱩᱢᱫᱟᱜ ᱴᱟᱢᱟᱠ ᱢᱮᱱᱟᱜ ᱛᱤᱧᱟᱹ, ᱤᱧᱟᱹᱜ ᱜᱮ ᱡᱷᱩᱱᱠᱟᱹ, ᱞᱤᱯᱩᱨ, ᱯᱟᱹᱭᱜᱟᱹᱱ ᱟᱨ ᱢᱚᱛᱞᱚᱵ ᱵᱚᱦᱚᱜ ᱨᱮ ᱞᱟᱜᱟᱣᱟᱜ ᱤᱞ ᱠᱚ ᱡᱚᱛᱚ ᱤᱧᱟᱹᱜ ᱜᱮ᱾ ᱟᱫᱚ ᱚᱱᱟᱛᱮ ᱢᱟᱹᱫᱟᱹᱲᱤᱭᱟᱹ ᱤᱧ ᱪᱟᱞᱟᱜᱼᱟ᱾ ᱟᱨ ᱥᱚᱸᱜᱮ ᱥᱚᱸᱜᱮ ᱛᱮ ᱚᱲᱟᱜ ᱨᱮ ᱟᱭᱢᱟ ᱞᱮᱠᱟᱱᱟᱜ ᱠᱟᱹᱢᱤ, ᱢᱚᱛᱞᱚᱵ ᱵᱟᱜᱤᱪᱟ ᱠᱚ ᱵᱮᱱᱟᱣ ᱫᱚ ᱟᱹᱰᱤ ᱤᱱᱴᱟᱨᱮᱥᱴ ᱤᱧ ᱟᱹᱭᱠᱟᱹᱣᱟ᱾ ᱦᱮᱸ, ᱦᱮᱸ᱾ ᱟᱨ ᱤᱧ ᱫᱚ ᱦᱟᱢᱮᱥᱟ 4 ᱵᱟᱡᱮ ᱨᱳᱡᱽ ᱜᱤᱧ ᱵᱮᱨᱮᱫᱚᱜᱼᱟ᱾ ᱟᱪᱪᱷᱟ, ᱦᱮᱸ᱾ ᱪᱟᱸᱫᱚ ᱨᱟᱠᱟᱵ ᱠᱟᱛᱮ ᱵᱮᱨᱮᱫ ᱫᱚ ᱤᱧ ᱫᱚ ᱜᱩᱱᱟᱦ ᱤᱧ ᱢᱮᱛᱟᱜᱼᱟ, ᱵᱚᱞᱮ ᱟᱹᱰᱤ ᱢᱟᱨᱟᱝ ᱯᱟᱯ ᱠᱟᱱᱟ᱾ ᱦᱮᱸ, ᱚᱱᱟ ᱤᱭᱟᱹᱛᱮ ᱫᱤᱱᱟᱹᱢ ᱜᱮ 4 ᱵᱟᱡᱮ ᱫᱚ ᱰᱮᱯᱷᱤᱱᱮᱴ ᱜᱤᱧ ᱵᱮᱨᱮᱫᱼᱟ᱾ ᱟᱨ 4 ᱵᱟᱡᱮ ᱵᱮᱨᱮᱫ ᱠᱟᱛᱮ ᱫᱚ ᱤᱧᱟᱹᱜ ᱠᱟᱹᱢᱤ ᱫᱚ ᱠᱟᱱᱟ ᱢᱚᱨᱱᱤᱝ ᱣᱟᱠ, ᱞᱟᱢᱵᱟ ᱞᱟᱢᱵᱟ ᱠᱚᱢ ᱥᱮ ᱠᱚᱢ 10 ᱠᱤᱞᱳᱢᱤᱴᱟᱨ ᱨᱮᱭᱟᱜ ᱣᱟᱠ᱾ ᱱᱚᱣᱟ ᱠᱟᱛᱷᱟ ᱫᱚ ᱥᱟᱹᱨᱤ ᱠᱟᱱ ᱜᱮᱭᱟ᱾ ᱵᱚᱞᱮ ᱠᱚ ᱞᱟᱹᱭ ᱠᱮᱣᱫᱤᱧᱟ ᱤᱧ ᱦᱚᱸ, ᱟᱵᱚᱨᱮᱱ ᱢᱟᱦᱟᱥᱚᱭ ᱫᱚ ᱵᱟᱨᱦᱟᱨᱣᱟ ᱨᱮᱱᱟᱜ ᱚᱠᱟ ᱯᱟᱛᱱᱟᱪᱚᱠ ᱮᱨᱤᱭᱟ ᱢᱮᱱᱟᱜᱼᱟ, ᱚᱱᱟ ᱮᱨᱤᱭᱟ ᱨᱮ ᱵᱚᱞᱮ ᱥᱮᱛᱟᱜ ᱨᱮ ᱥᱤᱢ ᱨᱟᱜ ᱨᱮ ᱢᱚᱨᱱᱤᱝ ᱣᱟᱠ ᱮ ᱦᱤᱡᱩᱜᱼᱟ᱾ ᱱᱚᱣᱟ ᱠᱚ ᱞᱟᱹᱭ ᱠᱮᱣᱫᱤᱧᱟ᱾ ᱟᱪᱪᱷᱟ, ᱴᱷᱤᱠ ᱜᱮᱭᱟ᱾ ᱛᱚ ᱥᱮᱨᱮᱧ, ᱵᱚᱞᱮ ᱞᱤᱨᱤᱠᱥ ᱨᱟᱭᱴᱟᱨ, ᱟᱢ ᱢᱟᱢ, ᱦᱚᱲ ᱠᱚ ᱢᱮᱱᱟ ᱟᱢ ᱫᱚ ᱢᱤᱫᱴᱮᱱ ᱞᱤᱨᱤᱠᱥ ᱨᱟᱭᱴᱟᱨ ᱠᱟᱱᱟᱢ, ᱛᱚ ᱚᱱᱟ ᱵᱟᱫ ᱟᱢᱟᱜ ᱯᱨᱚᱯᱷᱮᱥᱚᱱ ᱡᱟᱦᱟᱱ, ᱚᱱᱟ ᱵᱟᱫ ᱮᱴᱟᱜ ᱢᱮᱱᱟᱜᱼᱟ ᱚᱱᱠᱟ ᱡᱟᱦᱟᱱᱟᱜ? ᱞᱤᱨᱤᱠᱥ ᱨᱟᱭᱴᱤᱝ ᱛᱮᱢ ᱯᱨᱚᱯᱷᱮᱥᱚᱱ? ᱚᱱᱟ ᱵᱟᱫ ᱮᱴᱟᱜ ᱡᱟᱦᱟᱱᱟᱜ ᱪᱮᱫ ᱢᱮᱱᱟᱜ ᱛᱟᱢᱟ ᱵᱚᱞᱮ? ᱦᱟᱭ ᱥᱠᱩᱞ ᱛᱤᱱ ᱯᱟᱨ ᱨᱮ ᱱᱚᱣᱟ ᱢᱟᱦᱟᱥᱚᱭ ᱠᱟᱹᱢᱤ, ᱦᱮᱸ᱾ 2010 ᱠᱷᱚᱱ ᱤᱧ ᱠᱟᱹᱢᱤᱭᱮᱫᱼᱟ᱾ ᱦᱮᱸ, ᱟᱨ 2012 ᱠᱷᱚᱱ ᱦᱮᱰᱢᱟᱥᱴᱟᱨ ᱞᱮᱠᱟᱧ ᱠᱟᱹᱢᱤ ᱠᱟᱱᱟ᱾ ᱚ, ᱟᱪᱪᱷᱟ, ᱴᱷᱤᱠ ᱜᱮᱭᱟ᱾ ᱱᱚᱣᱟ ᱦᱟᱭ ᱥᱠᱩᱞ ᱛᱤᱱ ᱯᱟᱦᱟᱲ ᱨᱮᱱ ᱟᱵᱚᱨᱮᱱ ᱢᱟᱦᱟᱥᱚᱭ ᱫᱚ ᱦᱮᱰ ᱴᱤᱪᱟᱨ ᱠᱟᱱᱟᱭ᱾ ᱛᱚᱵᱮ ᱢᱟᱦᱟᱥᱚᱭ ᱴᱷᱮᱱ ᱱᱟᱥᱮᱭᱟᱜ ᱟᱹᱰᱤ ᱵᱟᱨᱦᱮ ᱠᱟᱛᱷᱟ ᱵᱚᱱ ᱠᱩᱞᱤᱭᱮᱭᱟ, ᱵᱚᱞᱮ ᱢᱟᱦᱟᱥᱚᱭ, ᱟᱢ ᱫᱚ ᱪᱮᱫ ᱡᱚᱢ ᱡᱟᱹᱥᱛᱤᱢ ᱠᱩᱥᱤᱭᱟᱜᱼᱟ? ᱪᱮᱫ ᱡᱚᱢ? ᱦᱮᱸ᱾ ᱪᱮᱫ ᱡᱚᱢ? ᱦᱮᱸ᱾ ᱤᱧᱟᱹᱜ ᱡᱚᱢ ᱨᱮᱭᱟᱜ ᱡᱟᱦᱟᱱ ᱯᱟᱨᱴᱤᱠᱩᱞᱟᱨ ᱚᱱᱟ ᱤᱭᱟᱹ ᱫᱚ ᱵᱟᱹᱱᱩᱜᱼᱟ᱾ ᱦᱮᱸ, ᱤᱧ ᱫᱚ ᱰᱟᱦᱟᱨ ᱨᱮ ᱡᱟᱦᱟᱱᱟᱜ ᱜᱮ ᱧᱟᱢᱟ, ᱡᱮᱭᱥᱮ ᱱᱮᱛᱟᱨ ᱫᱚ ᱥᱠᱩᱞ ᱥᱮᱛᱟᱜ ᱨᱮ ᱮᱦᱚᱵ ᱮᱱᱟ᱾ ᱛᱚᱵᱮ ᱥᱮᱛᱟᱜ ᱨᱮ ᱮᱦᱚᱵ ᱮᱱ ᱠᱷᱟᱱ ᱫᱚ ᱡᱟᱦᱟᱱᱟᱜ ᱚᱲᱟᱜ ᱨᱮᱦᱚᱸ ᱵᱟᱠᱚ ᱵᱮᱱᱟᱣ ᱫᱟᱲᱮᱭᱟᱜᱼᱟ᱾ ᱟᱫᱚ ᱥᱟᱹᱛᱩ ᱜᱷᱟᱴᱨᱟ ᱠᱟᱛᱮ ᱤᱧ ᱧᱩᱭᱟ ᱟᱨᱤᱧ ᱦᱤᱡᱩᱜᱼᱟ᱾ ᱟᱨᱦᱚᱸ ᱫᱟᱜ ᱢᱟᱹᱰᱤ ᱠᱚᱦᱚᱸᱧ ᱡᱚᱢ ᱜᱮᱭᱟ, ᱡᱟᱦᱟᱱ ᱞᱮᱠᱟ, ᱡᱟᱦᱟᱱ ᱚᱱᱟ ᱤᱭᱟᱹ ᱫᱚ ᱵᱚᱞᱮ ᱵᱟᱹᱱᱩᱜᱼᱟ᱾ ᱥᱴᱮᱯᱚᱞ ᱫᱚ ᱵᱟᱹᱱᱩᱜᱼᱟ᱾ ᱥᱴᱮᱯ ᱵᱟᱹᱱᱩᱜᱼᱟ᱾ ᱥᱴᱮᱵᱚᱞ ᱱᱚᱣᱟ ᱥᱮ ᱦᱟᱱᱟᱧ ᱡᱚᱢᱟ, ᱱᱚᱣᱟ ᱫᱚ ᱤᱧᱟᱹᱜ ᱯᱷᱮᱵᱟᱨᱮᱴ ᱯᱷᱩᱰ ᱠᱟᱱᱟ, ᱟᱫᱚ ᱚᱱᱟ ᱫᱚ ᱵᱟᱹᱱᱩᱜᱼᱟ᱾ ᱱᱤᱛᱚᱜ ᱱᱟᱥᱮᱱᱟᱜ ᱤᱱᱴᱟᱨᱮᱥᱴᱤᱝ ᱠᱩᱭᱮᱥᱪᱮᱱ, ᱵᱚᱞᱮ ᱟᱢᱟᱜ ᱵᱟᱯᱞᱟ ᱫᱚ ᱦᱩᱭ ᱠᱟᱱᱟ ᱥᱮ ᱵᱟᱝ? ᱵᱟᱯᱞᱟ ᱫᱚ ᱦᱩᱭ ᱠᱟᱱ ᱛᱤᱧᱟᱹ᱾ ᱟᱪᱪᱷᱟ᱾ ᱟᱹᱰᱤ ᱞᱟᱦᱟ ᱨᱮᱜᱮ᱾ ᱦᱮᱸ᱾ 2000 2008 ᱨᱮ ᱵᱟᱯᱞᱟ ᱦᱩᱭ ᱠᱟᱱ ᱛᱤᱧᱟ᱾ 2008 ᱨᱮ? ᱦᱮᱸ᱾ ᱟᱪᱪᱷᱟ, ᱴᱷᱤᱠ᱾ 2008 ᱨᱮ ᱵᱟᱯᱞᱟ ᱦᱩᱭ ᱠᱟᱱᱟ᱾ ᱟᱨ ᱤᱧ ᱨᱮᱱ ᱚᱲᱟᱜ ᱦᱚᱲ ᱛᱩᱞᱩᱡ ᱜᱮ ᱯᱟᱦᱞᱮ ᱫᱚ ᱮᱞᱵᱟᱢ ᱤᱧ ᱵᱮᱱᱟᱣᱮᱫ ᱛᱟᱦᱮᱸᱜᱼᱟ᱾ ᱦᱮᱸ, ᱦᱮᱸ᱾ ᱩᱱᱤ ᱧᱮᱞ ᱠᱟᱫᱮᱭᱟ ᱠᱚ ᱰᱷᱮᱨ ᱦᱚᱲ ᱫᱚ, ᱚᱧᱡᱚᱞᱤ ᱢᱮᱱ ᱠᱟᱛᱮ᱾ ᱦᱮᱸ, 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 ᱚᱧᱡᱚᱞᱤ᱾ ᱦᱮᱸ, ᱚᱧᱡᱚᱞᱤ᱾ ᱤᱧ ᱦᱚᱸᱧ ᱧᱮᱞ ᱠᱟᱫᱮ ᱜᱮᱭᱟ᱾ ᱦᱮᱸ, ᱚᱧᱡᱚᱞᱤ ᱥᱚᱨᱮᱱ᱾ ᱟᱫᱚ ᱩᱱᱤ ᱛᱩᱞᱩᱡ ᱵᱟᱯᱞᱟ ᱦᱩᱭ ᱠᱟᱱ ᱛᱤᱧᱟᱹ᱾ ᱟᱨ ᱱᱤᱛᱚᱜ ᱫᱚ ᱩᱱᱤ ᱦᱚᱸᱭ ᱴᱤᱪᱟᱨ ᱠᱟᱱᱟ᱾ ᱚ, ᱟᱪᱪᱷᱟ, ᱴᱷᱤᱠ ᱜᱮᱭᱟ᱾ ᱩᱱᱤ ᱦᱚᱸᱭ ᱦᱟᱭ ᱥᱠᱩᱞ ᱨᱮ ᱴᱤᱪᱟᱨ ᱠᱟᱱᱟ᱾ ᱢᱟᱱᱮ, ᱢᱮᱱᱟᱹᱧ, ᱤᱧ ᱫᱚ ᱡᱟᱜᱤᱧ ᱦᱩᱫᱤᱥᱟ, ᱢᱟᱱᱮ, ᱢᱤᱫ ᱦᱚᱲᱟᱜ ᱨᱮᱦᱮᱫ ᱫᱚ ᱥᱚᱢᱟᱡᱽ ᱨᱮ ᱛᱟᱦᱮᱱ ᱟᱹᱰᱤ ᱡᱟᱹᱨᱩᱲ ᱜᱮᱭᱟ᱾ ᱟᱨ ᱟᱞᱟᱜᱽ ᱡᱟᱹᱱᱤ ᱞᱮᱠᱟ ᱫᱚ ᱟᱞᱚᱢ ᱵᱮᱱᱟᱜᱼᱟ, ᱵᱚᱞᱮ ᱮᱴᱟᱜ ᱫᱟᱨᱮ ᱪᱮᱛᱟᱱ ᱨᱮ ᱦᱟᱹᱨᱭᱟᱹᱲ ᱜᱮ ᱟᱢ ᱫᱚ ᱛᱟᱦᱮᱱ ᱢᱮ᱾ ᱦᱮᱸ, ᱦᱮᱸ᱾ ᱢᱮᱱᱠᱷᱟᱱ ᱟᱯᱱᱟᱨᱟᱜ ᱨᱮᱦᱮᱫ, ᱟᱯᱱᱟᱨᱟᱜ ᱥᱚᱢᱟᱡᱽ ᱨᱮ ᱛᱟᱦᱮᱱ ᱡᱟᱹᱨᱩᱲ ᱜᱮᱭᱟ᱾ ᱟᱨ ᱤᱧ ᱞᱟᱹᱜᱤᱫ ᱱᱚᱠᱨᱤ ᱟᱹᱰᱤ ᱞᱟᱹᱠᱛᱤ ᱛᱟᱦᱮᱸ ᱠᱟᱱᱟ, ᱪᱮᱫᱟᱜ ᱡᱮ ᱟᱹᱰᱤ ᱨᱮᱸᱜᱮᱡ ᱚᱲᱟᱜ ᱨᱮᱱ ᱠᱚᱲᱟᱧ ᱛᱟᱦᱮᱸ ᱠᱟᱱᱟ᱾ ᱦᱮᱸ, ᱢᱚᱛᱞᱚᱵ ᱚᱱᱟ ᱫᱚ ᱟᱹᱰᱤ ᱦᱟᱫ ᱨᱮᱸᱜᱮᱡ᱾ ᱦᱮᱸ, ᱦᱮᱸ, ᱦᱮᱸ᱾ ᱜᱚᱲᱟ ᱨᱮᱧ ᱜᱤᱛᱤᱡᱚᱜ ᱠᱟᱱ ᱛᱟᱦᱮᱸᱜᱼᱟ, ᱢᱟᱱᱮ ᱫᱟᱠᱟᱭ ᱚᱲᱟᱜ ᱞᱮᱠᱟ ᱰᱮᱡ ᱰᱮᱡ ᱛᱟᱦᱮᱸ ᱠᱟᱱ ᱛᱟᱞᱮᱭᱟ, ᱟᱨ ᱪᱮᱫ ᱦᱚᱸ ᱵᱟᱝ ᱛᱟᱦᱮᱸ ᱠᱟᱱᱟ᱾ ᱟᱨ ᱛᱤᱨᱮᱧ ᱠᱚᱞᱮᱡᱽ ᱞᱮᱱᱟ, ᱤᱧ ᱴᱷᱮᱡ ᱦᱚᱨᱚᱜ ᱞᱟᱹᱜᱤᱫ ᱡᱤᱱᱤᱥ ᱵᱟᱝ ᱛᱟᱦᱮᱸ ᱠᱟᱱᱟ᱾ ᱢᱚᱴᱷᱮ ᱵᱟᱨᱭᱟ ᱯᱮᱱᱴ ᱟᱨ ᱵᱟᱨᱭᱟ ᱥᱟᱨᱴ, ᱟᱨ ᱚᱲᱟᱜ ᱠᱷᱚᱡ ᱴᱟᱠᱟ ᱦᱚᱸ ᱵᱟᱹᱧ ᱧᱟᱢᱮᱫ ᱛᱟᱦᱮᱸᱜᱼᱟ᱾ ᱢᱟᱱᱮ ᱵᱟᱵᱟ ᱫᱚ ᱵᱟᱭ ᱮᱢ ᱫᱟᱲᱮᱭᱟᱜ ᱠᱟᱱ ᱛᱟᱦᱮᱸᱫ, ᱨᱮᱸᱜᱮᱡ ᱜᱮ ᱩᱱᱟᱹᱜ ᱜᱮ᱾ ᱞᱟᱦᱟᱨᱤᱧ ᱞᱟᱹᱭ ᱠᱮᱫ ᱞᱮᱠᱟ, ᱤᱧ ᱛᱮᱜᱮ ᱠᱟᱢᱟᱣ ᱠᱟᱛᱮ᱾ ᱟᱪᱪᱷᱟ᱾ ᱛᱟᱭᱚᱢ ᱛᱮ ᱵᱤᱮᱰ ᱞᱟᱹᱜᱤᱫ ᱦᱚᱸ ᱟᱭᱢᱟ ᱦᱚᱲ ᱠᱚ ᱜᱚᱲᱚ ᱟᱹᱫᱤᱧᱟ, ᱛᱤᱨᱮ ᱥᱤᱞᱮᱠᱥᱚᱱ ᱦᱩᱭᱱᱟ᱾ ᱚᱱᱟ ᱛᱟᱭᱚᱢ ᱤᱧ ᱠᱩᱨᱩᱢᱩᱴᱩ ᱠᱮᱫᱟ ᱡᱮ ᱱᱚᱠᱨᱤ᱾ ᱤᱧᱟᱹᱜ ᱫᱚ ᱢᱤᱫᱴᱮᱡ ᱜᱮ ᱛᱟᱦᱮᱸ ᱠᱟᱱᱟ, ᱵᱚᱞᱮ ᱡᱤᱱᱫᱜᱤ ᱨᱮ ᱱᱚᱠᱨᱤᱭᱟᱹᱧ ᱡᱟᱦᱟᱸ ᱞᱮᱠᱟ ᱛᱮᱜᱮ᱾ ᱦᱮᱸ, ᱟᱨ ᱤᱧ ᱨᱮᱱ ᱚᱲᱟᱜ ᱦᱚᱸᱧ ᱯᱷᱳᱠᱟᱥ ᱟᱫᱮᱭᱟ, ᱤᱧᱟᱹᱜ ᱞᱟᱭᱤᱱ ᱛᱮᱜᱮ ᱩᱱᱤ ᱦᱚᱸᱭ ᱪᱟᱞᱟᱣ ᱮᱱᱟ ᱟᱨ ᱩᱱᱤ ᱦᱚᱸ ᱱᱚᱠᱨᱤ ᱧᱟᱢ ᱠᱮᱫᱟ᱾ ᱛᱚᱵᱮ ᱢᱟᱦᱟᱥᱚᱭ ᱥᱟᱶ ᱟᱹᱰᱤ ᱟᱭᱢᱟ ᱠᱟᱛᱷᱟ ᱵᱚᱱ ᱨᱚᱯᱚᱲ ᱠᱮᱫᱟ ᱟᱨ ᱵᱟᱝ ᱵᱟᱰᱟᱭᱟᱜ ᱟᱭᱢᱟ ᱠᱟᱛᱷᱟ ᱵᱚᱱ ᱵᱟᱰᱟᱭ ᱡᱚᱝ ᱟᱱᱟ ᱟᱨ ᱟᱵᱚᱣᱟᱜ ᱯᱟᱨᱚᱢᱯᱚᱨᱤᱠ ᱥᱮᱨᱮᱧ ᱨᱮᱭᱟᱜ ᱠᱟᱛᱷᱟ ᱦᱚᱸ ᱟᱭᱢᱟ ᱵᱚᱱ ᱵᱟᱰᱟᱭ ᱧᱟᱢ ᱱᱟ᱾ ᱚᱱᱟ ᱠᱷᱟᱹᱛᱤᱨ ᱛᱮ ᱤᱧ ᱥᱮᱫ ᱠᱷᱚᱱ ᱱᱩᱭ ᱢᱟᱦᱟᱥᱚᱭ ᱟᱭᱢᱟ ᱥᱟᱨᱦᱟᱣ ᱤᱧ ᱮᱢᱟᱢ ᱠᱟᱱᱟ᱾ ᱟᱭᱢᱟ ᱥᱟᱨᱦᱟᱣ᱾ ᱛᱚᱵᱮ ᱢᱟᱦᱟᱥᱚᱭ ᱥᱟᱶ ᱤᱱᱟᱹᱜ ᱜᱮ ᱨᱚᱯᱚᱲ ᱠᱟᱛᱮ ᱱᱚᱣᱟ ᱵᱷᱤᱰᱤᱭᱳ ᱨᱮᱫᱚ ᱟᱵᱚ ᱵᱚᱱ ᱢᱩᱪᱟᱹᱫ ᱠᱟᱜᱼᱟ ᱱᱚᱰᱮ ᱜᱮ᱾ ᱢᱟ ᱛᱚᱵᱮ ᱡᱚᱦᱟᱨ᱾ ᱡᱚᱦᱟᱨ᱾